ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟ ᱡᱮ ᱱᱟᱣᱟᱱ ᱵᱷᱟᱨᱚᱛ ᱫᱤᱥᱚᱢ ᱨᱮᱱᱟᱜ ᱠᱩᱠᱢᱩ ᱥᱟᱹᱨᱤ ᱞᱟᱹᱜᱤᱫ ᱛᱮ ᱱᱟᱜᱟᱨᱤᱭᱟᱹ ᱠᱚᱴᱷᱮᱱ ᱥᱚᱨᱠᱟᱨᱤ ᱯᱟᱱᱛᱷᱟ ᱠᱚ ᱥᱚᱦᱚᱡᱽ ᱞᱚᱵᱷᱚ ᱦᱩᱭ ᱞᱮᱠ ᱠᱟᱱᱟ ᱟᱨ ᱚᱱᱟ ᱜᱮ ᱥᱚᱵᱠᱟ ᱵᱤᱠᱟᱥᱟᱜ ᱢᱤᱫ ᱢᱟᱛᱨᱚ ᱯᱟᱱᱛᱷᱟ ᱫᱚ᱾ ᱫᱤᱞᱞᱤ ᱨᱮ ᱤᱱᱰᱤᱭᱟ ᱜᱮᱴ ᱥᱩᱨ ᱨᱮ ᱵᱟᱱᱤᱡᱽᱡᱚ ᱟᱨ ᱥᱤᱞᱯᱚ ᱢᱚᱱᱛᱨᱚᱠᱟᱜ ᱱᱟᱣᱟᱱ ᱵᱟᱱᱤᱡᱽ ᱵᱷᱚᱵᱚᱱ ᱩᱰᱷᱟᱹᱣ ᱥᱟᱹᱜᱩᱱ ᱛᱟᱭᱚᱢ ᱢᱟᱨᱟᱝ ᱢᱚᱱᱛᱨᱤ ᱟᱡᱟᱜ ᱞᱮᱠᱪᱟᱨ ᱨᱮ ᱱᱚᱣᱟᱭ ᱥᱚᱫᱚᱨ ᱟᱠᱟᱫᱟ᱾ ᱮᱱᱰᱤᱮ ᱡᱳᱴ ᱨᱮᱱ ᱨᱟᱥᱴᱨᱚᱯᱚᱛᱤ ᱯᱚᱫᱚᱯᱨᱟᱨᱛᱷᱤ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱳᱰᱤᱥᱟ ᱠᱷᱚᱱ ᱱᱟᱣᱟ ᱫᱤᱞᱞᱤ ᱛᱮᱭ ᱢᱚᱦᱰᱟᱭᱮᱱᱟ᱾ ᱜᱟᱯᱟᱱᱚᱜ ᱩᱱᱤ ᱫᱚ ᱨᱟᱥᱴᱨᱚᱯᱚᱛᱤ ᱦᱩᱫᱟᱹ ᱨᱮ ᱨᱟᱹᱥᱤᱭᱟᱹ ᱦᱮᱯᱮᱨᱤᱭᱟᱹ ᱥᱟᱠᱟᱢᱮ ᱫᱟᱹᱠᱷᱤᱞᱟ᱾ ᱳᱰᱤᱥᱟ ᱨᱮᱱ ᱢᱩᱠᱷᱤᱭᱟᱹ ᱢᱚᱱᱛᱨᱤ ᱢᱟᱱᱚᱛᱟᱱ ᱱᱚᱵᱤᱱ ᱯᱚᱴᱴᱚᱱᱟᱭᱮᱠ ᱫᱚ ᱳᱰᱤᱥᱟ ᱵᱤᱫᱷᱟᱱ ᱥᱚᱵᱷᱟ ᱨᱮᱱ ᱡᱷᱚᱛᱚᱢ ᱥᱚᱦᱮᱫ ᱠᱚ ᱩᱱᱤ ᱠᱚ ᱥᱟᱯᱳᱨᱴ ᱮᱢᱟ ᱢᱮᱱᱛᱮᱭ ᱟᱨᱫᱟᱥ ᱟᱠᱟᱣᱟᱫ ᱠᱚᱣᱟ᱾ ᱮᱱᱰᱤᱮ ᱨᱟᱥᱴᱨᱚᱯᱚᱛᱤ ᱯᱚᱫᱚᱯᱨᱟᱨᱛᱷᱤ ᱢᱟᱱᱚᱛᱤᱭᱟᱹ ᱫᱨᱚᱣᱯᱚᱫᱤ ᱢᱩᱨᱢᱩ ᱥᱟᱯᱳᱨᱴ ᱮ ᱥᱚᱫᱚᱨ ᱟᱠᱟᱫᱟ ᱡᱚᱱᱚᱛᱟ ᱫᱚᱞ ᱤᱭᱩᱱᱟᱭᱴᱮᱰ ᱫᱚᱞ ᱨᱤᱱ ᱡᱟᱹᱛᱤᱭᱚ ᱥᱚᱵᱷᱟᱯᱚᱛᱤ ᱱᱚᱣᱟᱭ ᱪᱷᱟᱹᱴᱭᱟᱹᱨ ᱟᱠᱟᱫᱟ᱾ ᱫᱤᱥᱚᱢ ᱨᱮᱭᱟᱜ ᱞᱟᱯᱷᱟᱝ ᱦᱩᱫᱟᱹ ᱨᱮ ᱞᱟᱹᱜᱤᱫ ᱛᱮ ᱢᱤᱫ ᱡᱚᱱᱟ ᱟᱹᱫᱤᱵᱟᱹᱥᱤ ᱜᱟᱛᱟᱠ ᱨᱮᱱ ᱛᱤᱨᱞᱟᱹ ᱦᱚᱯᱚᱱ ᱯᱚᱫᱚᱯᱨᱟᱨᱛᱷᱤ ᱦᱤᱥᱟᱹᱵ ᱛᱮ ᱪᱷᱟᱹᱴᱭᱟᱹᱨ ᱠᱟᱱᱛᱮ ᱠᱩᱥᱤᱭ ᱥᱚᱫᱚᱨ ᱟᱠᱟᱫᱟ ᱵᱤᱦᱟᱨ ᱨᱮᱱ ᱢᱩᱠᱷᱤᱭᱟᱹ ᱢᱚᱱᱛᱨᱤ ᱢᱟᱱᱚᱛᱟᱱ ᱱᱤᱛᱤᱥ ᱠᱩᱢᱟᱨ᱾ ᱚᱱᱟ ᱞᱟᱹᱜᱤᱫ ᱛᱮ ᱟᱡ ᱫᱚ ᱢᱟᱨᱟᱝ ᱢᱚᱱᱛᱨᱤᱭ ᱥᱟᱨᱦᱟᱣ ᱟᱠᱟᱫᱮᱭᱟ᱾ ᱞᱳᱠ ᱡᱚᱱᱚᱥᱚᱠᱛᱤ ᱯᱟᱨᱴᱤ ᱦᱚᱸ ᱢᱟᱱᱚᱛᱤᱭᱟᱹ ᱢᱩᱨᱢᱩ ᱥᱟᱯᱳᱨᱴ ᱮ ᱥᱚᱫᱚᱨ ᱟᱠᱟᱫᱟ᱾ ᱚᱱᱛᱮ ᱟᱨᱡᱮᱰᱤ ᱫᱚ ᱵᱤᱨᱳᱫᱷᱤ ᱨᱟᱹᱥᱤᱭᱟᱹ ᱢᱟᱱᱚᱛᱟᱱ ᱡᱚᱥᱳᱵᱚᱱᱛ ᱥᱤᱱᱦᱟ ᱥᱟᱯᱳᱨᱴ ᱠᱟᱛᱷᱟᱭ ᱦᱚᱲᱢᱚ ᱥᱟᱶᱟᱨ ᱵᱮᱵᱚᱥᱛᱷᱟ ᱪᱮᱛᱟᱱ ᱨᱮ ᱥᱚᱨᱠᱟᱨᱤ ᱱᱤᱭᱚᱱᱛᱨᱚᱱ ᱟᱨ ᱱᱚᱡᱚᱨᱫᱟᱨᱤ ᱟᱨᱦᱚᱸ ᱠᱮᱱᱮᱴᱮᱡ ᱨᱮ ᱯᱚᱱᱚᱛ ᱨᱮᱭᱟᱜ ᱥᱟᱥᱛᱷᱚ ᱡᱮᱞᱟ ᱠᱚᱨᱛᱟ ᱠᱚᱣᱟᱜ ᱯᱨᱚᱥᱟᱥᱚᱱᱤᱠ ᱠᱷᱮᱢᱚᱛᱟ ᱵᱟᱲᱦᱟᱣᱚᱜ ᱠᱟᱱᱟ᱾ ᱱᱚᱣᱟ ᱫᱤᱥᱟᱹᱛᱮ West Bengal Clinical Establishment Registration Regulation and Transparency ᱟᱭᱤᱱ ᱨᱮᱱᱟᱜ ᱢᱤᱫᱴᱟᱝ ᱥᱩᱫᱷᱨᱟᱹᱣ ᱨᱤ ᱦᱚᱞᱟᱱᱚᱜ ᱵᱤᱫᱷᱟᱱ ᱥᱚᱵᱷᱟ ᱨᱮ ᱦᱟᱛᱟᱣ ᱟᱠᱟᱱᱟ᱾ G7 ᱞᱟᱯᱷᱟᱝ ᱦᱮᱞᱢᱮᱞ ᱨᱮ ᱥᱮᱞᱮᱫᱚᱜ ᱞᱟᱹᱜᱤᱫ ᱛᱮ ᱢᱟᱨᱟᱝ ᱢᱚᱱᱛᱨᱤ ᱫᱚ ᱛᱚᱸᱜᱮ ᱪᱟᱸᱫᱚ ᱨᱮᱭᱟᱜ ᱫᱟᱨᱟᱠᱟᱱ 26 ᱢᱟᱹᱦᱤᱛ ᱯᱮ ᱢᱟᱦᱟ ᱨᱮᱭᱟᱜ ᱥᱟᱸᱜᱷᱟᱨ ᱨᱮ ᱡᱟᱨᱢᱟᱱᱤ ᱟᱨ ᱥᱚᱝᱡᱩᱠᱛᱚ ᱟᱨᱚᱵ ᱟᱢᱤᱨ ᱥᱟᱦᱤ ᱛᱮᱭ ᱥᱮᱱᱚᱜᱼᱟ᱾ ᱦᱮᱞᱢᱮᱞ ᱨᱮᱱᱟᱜ ᱵᱟᱨᱭᱟ ᱚᱫᱷᱤᱵᱮᱥᱚᱱ ᱨᱮ ᱥᱟᱪᱟᱨᱦᱮ, ᱦᱚᱭ ᱦᱤᱸᱥᱤᱫ ᱟᱹᱨᱩ ᱯᱷᱮᱨᱟᱣ, ᱡᱟᱞᱟᱱᱤ, ᱡᱚᱢᱟᱜ ᱱᱤᱨᱟᱯᱚᱛᱛᱟ ᱮᱢᱟᱱ ᱠᱚ ᱱᱤᱭᱮᱛᱮ ᱢᱟᱨᱟᱝ ᱢᱚᱱᱛᱨᱤ ᱞᱮᱠᱪᱟᱨ ᱮ ᱮᱢᱟ ᱢᱮᱱᱛᱮ ᱵᱟᱰᱟᱭ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱟᱹᱨᱤ 13,000 ᱮ ᱯᱟᱨᱚᱢ ᱟᱠᱟᱫᱟ᱾ ᱥᱟᱥᱛᱷᱚ ᱢᱚᱱᱛᱨᱚᱠᱟᱜ ᱛᱮᱦᱮᱧ ᱥᱮᱛᱟᱜ ᱨᱮᱱᱟᱜ ᱨᱤᱯᱳᱨᱴ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 13,313 ᱡᱚᱱᱟ ᱠᱚ ᱞᱚᱦᱚᱡᱩᱨᱤ ᱟᱠᱟᱱᱟ᱾ ᱜᱚᱡ ᱟᱠᱟᱱᱟ ᱠᱚ 38 ᱡᱚᱱᱟ᱾ ᱵᱮᱥᱚᱜ ᱨᱮᱱᱟᱜ ᱦᱟᱨ 98.60 ᱦᱟᱹᱴᱤᱧ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱟᱹᱰᱤ ᱜᱮ ᱠᱚᱢᱟᱣ ᱟᱠᱟᱱᱟ, ᱛᱚᱵᱮ ᱜᱚᱡ ᱞᱮᱠᱷᱟ ᱫᱚ ᱵᱟᱹᱲᱛᱤ ᱟᱠᱟᱱᱟ᱾ ᱥᱟᱥᱛᱷᱚ ᱫᱚᱯᱛᱚᱨᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 295 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 176 ᱡᱚᱱᱟ, ᱵᱟᱨ ᱡᱚᱱᱟ ᱠᱤᱱ ᱜᱚᱡ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱵᱮᱥ ᱠᱤᱪᱷᱩ ᱥᱚᱨᱠᱟᱨᱤ ᱟᱨ ᱫᱚᱞᱤᱭᱚ ᱠᱟᱹᱢᱤᱭᱟᱹ ᱯᱟᱱᱛᱷᱟ ᱱᱤᱭᱮᱛᱮ ᱛᱚᱸᱜᱮ ᱪᱟᱸᱫᱚ ᱨᱮᱭᱟᱜ ᱫᱟᱨᱟᱠᱟᱱ 27 ᱢᱟᱹᱦᱤᱛ ᱯᱮ ᱢᱟᱦᱟ ᱨᱮᱭᱟᱜ ᱥᱟᱸᱜᱷᱟᱨ ᱨᱮ ᱵᱚᱨᱫᱷᱚᱢᱟᱱ ᱛᱮᱭ ᱥᱮᱱᱚᱜᱼᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱟᱯᱷᱜᱟᱱᱤᱥᱛᱷᱟᱱ ᱨᱮᱭᱟᱜ ᱯᱟᱠᱛᱤᱠᱟ ᱯᱨᱚᱫᱮᱥ ᱨᱮ ᱦᱚᱞᱟᱱᱚᱜ ᱵᱚᱛᱚᱨᱟᱱ ᱵᱷᱩᱝᱪᱟᱞ ᱛᱮ ᱯᱨᱟᱭ 1000 ᱡᱚᱱᱟ ᱢᱟᱹᱱᱢᱤᱭᱟᱜ ᱡᱤᱣᱤ ᱪᱟᱞᱟᱣ ᱟᱠᱟᱱ ᱛᱟᱠᱚᱣᱟ ᱟᱨ 1500 ᱡᱚᱱᱟ ᱠᱚ ᱡᱚᱠᱷᱚᱢ ᱟᱠᱟᱱᱟ᱾ ᱨᱤᱠᱴᱟᱨ ᱥᱠᱮᱞ ᱨᱮ ᱚᱱᱟ ᱨᱮᱱᱟᱜ ᱮᱞᱟᱝ ᱡᱚᱠᱷᱟ ᱫᱚ ᱛᱟᱦᱮᱸ ᱠᱟᱱᱟ 6.1᱾ ᱠᱮᱱᱫᱨᱚ ᱥᱛᱷᱚᱞ ᱫᱚ ᱛᱟᱦᱮᱸ ᱠᱟᱱᱟ ᱠᱷᱳᱥᱴ ᱥᱚᱦᱚᱨ ᱨᱮᱱᱟᱜ 44 ᱠᱤᱞᱳᱢᱤᱴᱟᱨ ᱥᱟᱺᱜᱤᱧ ᱨᱮ᱾ ᱱᱚᱛᱮ ᱫᱷᱩᱯᱟᱹᱴ ᱥᱮᱨᱢᱟ ᱡᱟᱹᱲᱤ ᱛᱮ ᱛᱨᱟᱱ ᱟᱨ ᱩᱫᱽᱫᱷᱟᱹᱨ ᱠᱟᱹᱢᱤ ᱴᱷᱟᱠᱮᱫᱚᱜ ᱠᱟᱱᱟ᱾ ᱡᱚᱠᱷᱚᱢ ᱠᱚᱴᱷᱮᱱ ᱡᱚᱢᱟᱜ, ᱛᱤᱠᱤᱪᱷᱟ ᱥᱚᱨᱚᱧᱡᱟᱢ ᱥᱮᱴᱮᱨ ᱠᱟᱜ ᱨᱮ ᱦᱮᱞᱤᱠᱚᱯᱴᱟᱨ ᱵᱮᱣᱦᱟᱨᱚᱜ ᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱛᱚᱸᱜᱮ ᱪᱟᱸᱫᱚ ᱨᱮᱭᱟᱜ ᱫᱟᱨᱟᱠᱟᱱ 27 ᱢᱟᱹᱦᱤᱛ ᱚᱛᱮ ᱢᱟᱦᱟ ᱦᱤᱞᱚᱜ ᱵᱮᱝᱠ ᱠᱟᱹᱢᱤᱭᱟᱹ ᱟᱨ ᱚᱯᱷᱤᱥᱟᱨ ᱠᱚᱣᱟᱜ ᱥᱚᱝᱜᱚᱴᱷᱚᱱ ᱡᱩᱫᱟᱹ ᱡᱩᱫᱟᱹ ᱫᱟᱹᱵᱤ ᱫᱟᱣᱟ ᱱᱤᱭᱟᱹᱛᱮ ᱫᱤᱥᱚᱢ ᱡᱟᱠᱟᱛ ᱨᱮ ᱫᱷᱚᱨᱢᱚᱜᱷᱚᱴ ᱮ ᱦᱚᱦᱚ ᱟᱠᱟᱫᱟ᱾ ᱚᱱᱟ ᱡᱮᱨᱛᱮ ᱮᱱᱦᱤᱞᱚᱜ ᱵᱮᱝᱠᱤᱝ ᱯᱚᱨᱤᱥᱮᱵᱟ ᱴᱷᱟᱠᱮᱫ ᱫᱟᱲᱮᱭᱟᱜᱼᱟ ᱢᱮᱱᱛᱮ ᱢᱚᱱᱮᱜ ᱠᱟᱱᱟ᱾ ᱵᱟᱯᱞᱟ ᱚᱲᱟᱜ ᱨᱮ ᱱᱮᱣᱛᱟ ᱛᱟᱦᱮᱸ ᱠᱟᱱ ᱛᱟᱠᱚᱣᱟ᱾ ᱡᱚᱢ ᱧᱩ ᱠᱟᱛᱮ ᱚᱲᱟᱜ ᱨᱩᱣᱟᱹᱲ ᱦᱤᱡᱩᱜ ᱚᱠᱛᱮ ᱥᱚᱲᱚᱠ ᱵᱮᱜᱷᱚᱴᱚᱱ ᱛᱮ ᱯᱩᱱ ᱡᱚᱱᱟ ᱠᱚ ᱜᱚᱡ ᱟᱠᱟᱱᱟ ᱟᱨ ᱯᱩᱱ ᱡᱚᱱᱟ ᱫᱚᱠᱚ ᱡᱚᱠᱷᱚᱢ ᱟᱠᱟᱱᱟ᱾ ᱜᱚᱡ ᱟᱠᱟᱱ ᱦᱚᱲ ᱫᱚ ᱠᱟᱱᱛᱩᱠᱨᱟ ᱟᱛᱳ ᱯᱚᱧᱪᱟᱭᱮᱛ ᱮᱞᱟᱠᱟ ᱨᱮᱱ ᱵᱟᱥᱤᱱᱫᱟ ᱠᱟᱱᱟ ᱠᱚ᱾ ᱜᱷᱚᱴᱚᱱ ᱫᱚ ᱜᱷᱚᱴᱟᱣ ᱟᱠᱟᱱᱟ ᱢᱟᱞᱫᱟ ᱨᱮᱭᱟᱜ ᱜᱳᱣᱟᱞᱵᱟᱲᱤ ᱮᱞᱟᱠᱟ ᱨᱮ᱾ ᱡᱚᱠᱷᱚᱢ ᱠᱚᱣᱟᱜ ᱫᱚ ᱢᱟᱞᱫᱟ ᱢᱮᱰᱤᱠᱮᱞ ᱠᱚᱞᱮᱡᱽ ᱦᱟᱥᱯᱟᱛᱟᱞ ᱨᱮ ᱛᱤᱠᱤᱛᱥᱟ ᱪᱟᱞᱟᱜ ᱠᱟᱱ ᱛᱟᱠᱚᱣᱟ᱾ 100 ᱫᱤᱱᱟᱜ ᱠᱟᱹᱢᱤ ᱯᱟᱱᱛᱷᱟ ᱨᱮ ᱟᱹᱰᱤ ᱡᱳᱨ ᱵᱟᱹᱲᱤᱡ ᱱᱤᱛ ᱦᱩᱭ ᱟᱠᱟᱱᱟ ᱢᱮᱱᱛᱮ ᱵᱤᱨᱳᱫᱷᱤ ᱫᱚᱞ ᱱᱮᱛᱟ ᱢᱟᱱᱚᱛᱟᱱ ᱥᱩᱵᱷᱮᱱᱫᱩ ᱚᱫᱷᱤᱠᱟᱨᱤ ᱞᱟᱹᱞᱤᱥ ᱟᱠᱟᱫᱟ᱾ ᱦᱚᱞᱟᱱᱚᱜ ᱫᱚᱠᱠᱷᱤᱱ 24 ᱯᱚᱨᱜᱚᱱᱟ ᱨᱮᱭᱟᱜ ᱱᱟᱢᱠᱷᱟᱱᱟ 7 ᱢᱟᱭᱤᱞ ᱵᱟᱡᱟᱨ ᱨᱮ ᱢᱳᱫᱤ ᱥᱚᱨᱠᱟᱨᱟᱜ 8 ᱥᱮᱨᱢᱟ ᱯᱩᱨᱟᱹᱣ ᱫᱤᱥᱟᱹᱛᱮ ᱥᱟᱯᱲᱟᱣ ᱟᱠᱷᱲᱟ ᱨᱮ ᱩᱱᱤ ᱟᱡᱟᱜ ᱵᱷᱟᱥᱚᱱ ᱨᱮ ᱱᱚᱣᱟᱭ ᱞᱟᱹᱞᱤᱥ ᱟᱠᱟᱫᱟ᱾ ᱥᱟᱶᱛᱮ ᱯᱚᱱᱚᱛ ᱨᱮ ᱠᱟᱹᱢᱤᱭᱟᱹ ᱴᱷᱟᱶ ᱱᱤᱭᱟᱹ ᱛᱮᱦᱚᱸᱭ ᱥᱚᱢᱟᱞᱳᱪᱚᱱᱟ ᱟᱠᱟᱫᱟ᱾ ᱵᱮᱝᱜᱟᱞᱩᱨᱩ ᱨᱮ ᱢᱩᱢᱵᱟᱭ ᱵᱤᱨᱩᱫᱽ ᱨᱮ 5 ᱫᱤᱱᱟᱜ ᱨᱚᱧᱡᱤ ᱴᱨᱚᱯᱷᱤ ᱯᱷᱟᱭᱱᱮᱞ ᱨᱮᱭᱟᱜ ᱛᱮᱦᱮᱧ ᱫᱚᱥᱟᱨ ᱢᱟᱦᱟ ᱨᱮ ᱢᱚᱫᱽᱫᱷᱚ ᱯᱨᱚᱫᱮᱥ ᱫᱚ ᱯᱩᱭᱞᱩ ᱯᱟᱹᱨᱤ ᱨᱮ ᱛᱟᱨᱟᱥᱤᱧ 5 ᱴᱟᱲᱟᱝ 10 ᱴᱤᱲᱤᱡ ᱨᱮ 1 ᱩᱭᱠᱮᱴ ᱯᱩᱪᱩᱡ 117 ᱠᱚ ᱨᱟᱱ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱥᱚᱱᱟ ᱦᱟᱲᱟᱢ᱾ ᱠᱟᱹᱦᱱᱤ ᱫᱚᱭ ᱞᱟᱹᱭ ᱮᱫᱟ ᱡᱚᱢᱟᱫᱟᱨ ᱠᱤᱥᱠᱩ᱾ ᱵᱷᱚᱨ ᱵᱟᱹᱥᱭᱟᱹᱢ ᱵᱮᱲᱟ ᱥᱚᱱᱟ ᱦᱟᱲᱟᱢ ᱯᱩᱠᱷᱨᱤ ᱯᱟᱲ ᱨᱮᱱᱟᱝ ᱠᱷᱟᱹᱨᱟᱹᱭ ᱨᱮ ᱜᱷᱟᱸᱡᱽᱞᱚᱝ ᱯᱟᱨᱠᱚᱢ ᱨᱮ ᱜᱤᱛᱤᱡ ᱟᱠᱟᱱᱟ᱾ ᱩᱱ ᱫᱚ ᱯᱷᱟᱹᱜᱩᱱ ᱵᱚᱸᱜᱟ, ᱨᱮᱭᱟᱲ ᱩᱱᱦᱚᱸ ᱵᱷᱟᱜᱮ ᱞᱮᱠᱟ ᱫᱚ ᱟᱹᱣᱨᱤ ᱪᱟᱵᱟᱜᱼᱟ᱾ ᱦᱟᱱᱮ ᱡᱮ ᱮᱱᱟᱝ ᱨᱮ ᱜᱚᱲᱚᱢ ᱛᱮᱫ ᱠᱚᱲᱟ ᱯᱟᱲᱳᱭ ᱫᱟᱱᱟᱝ ᱨᱮ ᱯᱟᱨᱠᱚᱢ ᱵᱮᱞ ᱠᱟᱛᱮ ᱡᱮᱰᱮᱨ ᱦᱚᱴᱚ ᱟᱠᱟᱫᱮ, ᱩᱱ ᱠᱷᱚᱱ ᱜᱮ ᱩᱱᱤ ᱫᱚ ᱱᱚᱸᱰᱮᱭ ᱜᱤᱛᱤᱡ ᱟᱠᱟᱱᱟ᱾ ᱱᱮᱛᱟᱨ ᱥᱚᱱᱟ ᱟᱫᱚ ᱟᱡ ᱛᱮᱫᱚ ᱵᱟᱭ ᱛᱟᱲᱟᱢ ᱫᱟᱲᱮᱭᱟᱜᱼᱟ᱾ ᱵᱚᱭᱮᱥ ᱛᱚ ᱟᱨ ᱠᱚᱢ ᱫᱚ ᱵᱟᱝ ᱦᱩᱭ ᱟᱠᱟᱱ ᱛᱟᱭᱟ, 90 ᱵᱚᱪᱷᱚᱨᱮ ᱞᱮᱵᱮᱫ ᱯᱟᱨᱚᱢ ᱠᱮᱫᱟ᱾ ᱤᱱᱟᱹᱛᱮ ᱱᱮᱛᱟᱨ ᱫᱚ ᱞᱟᱴᱷᱤ ᱥᱟᱵ ᱠᱟᱛᱮ ᱮᱱᱟᱭ ᱛᱟᱲᱟᱢ ᱫᱟᱲᱮᱭᱟᱜᱼᱟ᱾ ᱥᱚᱱᱟ ᱦᱟᱲᱟᱢ ᱨᱮᱱ ᱜᱚᱲᱚᱢ ᱛᱮᱫ ᱠᱚᱲᱟ ᱠᱩᱱᱤ ᱠᱷᱟᱹᱨᱟᱹᱭ ᱨᱮᱭ ᱠᱷᱮᱞ ᱡᱚᱝ ᱠᱟᱱ ᱛᱟᱦᱮᱸᱫ᱾ ᱟᱪᱠᱟ ᱜᱮ ᱦᱟᱲᱟᱢᱮ ᱧᱮᱞᱮᱭᱟ, ᱪᱤᱠᱟᱹᱜ ᱠᱟᱱ ᱪᱚᱭ᱾ ᱵᱚᱦᱚᱜ ᱮ ᱜᱩᱨᱞᱟᱹᱣ ᱮᱫᱟ, ᱛᱤ ᱡᱟᱸᱜᱟᱭ ᱦᱩᱛᱢᱟᱹᱭ ᱮᱫᱟ, ᱡᱟᱸᱜᱟᱭ ᱯᱷᱟᱸᱫᱟᱭ ᱮᱫᱟ, ᱰᱟᱴᱟᱭ ᱨᱟᱴᱟᱴᱟᱣ ᱮᱫᱟ ᱟᱨ ᱢᱚᱴᱟ ᱢᱚᱴᱟᱭ ᱥᱟᱦᱮᱫ ᱮᱫᱟ᱾ ᱧᱮᱞ ᱠᱟᱛᱮ ᱜᱮ ᱠᱩᱱᱤ ᱫᱚ ᱫᱚᱢᱮᱭ ᱵᱚᱛᱚᱨ ᱮᱱᱟ᱾ ᱵᱩᱡᱽ ᱠᱮᱫᱟᱭ ᱦᱟᱲᱟᱢᱮ ᱜᱩᱡᱩᱜ ᱠᱟᱱᱟ᱾ ᱤᱱᱟᱹᱛᱮ ᱫᱟᱹᱲ ᱥᱮᱱ ᱠᱟᱛᱮ ᱟᱭᱳᱭ ᱞᱟᱹᱭ ᱟᱫᱮᱭᱟ ᱦᱟᱲᱟᱢ ᱜᱩᱡᱩᱜ ᱨᱮᱱᱟᱜ ᱠᱟᱛᱷᱟ᱾ ᱟᱸᱡᱚᱢ ᱠᱟᱛᱮ ᱜᱮ ᱠᱤᱢᱤᱱ ᱛᱮᱫ ᱯᱟᱱᱚ ᱦᱚᱸ ᱢᱤᱫ ᱞᱚᱴᱟ ᱫᱟᱜ ᱦᱟᱛᱣᱟ ᱛᱚᱨᱟ ᱠᱟᱛᱮᱭ ᱫᱟᱹᱲ ᱦᱮᱡ ᱮᱱᱟ᱾ ᱧᱮᱞᱮᱭᱟᱭ, ᱦᱚᱧᱦᱟᱨ ᱦᱟᱲᱟᱢᱮ ᱡᱟᱹᱯᱤᱫ ᱟᱠᱟᱫᱟ᱾ ᱠᱩᱠᱢᱩ ᱠᱟᱱᱟᱭ᱾ ᱯᱟᱸᱡᱽᱨᱟ ᱠᱚᱦᱚᱸ ᱜᱚᱴᱟ ᱜᱚᱴᱟ ᱧᱮᱞ ᱵᱷᱤᱱᱟᱹᱜ ᱠᱟᱱᱟ᱾ ᱦᱚᱧᱦᱟᱨ ᱵᱟ ᱵᱟᱧᱪᱟᱣ ᱜᱮᱭᱟ ᱧᱮᱞ ᱠᱟᱛᱮ ᱯᱟᱱᱢᱩᱱᱤᱭ ᱥᱟᱦᱮᱫ ᱠᱮᱫᱟ᱾ ᱥᱚᱱᱟ ᱦᱟᱲᱟᱢ ᱱᱮᱛᱟᱨ ᱟᱫᱚ ᱮᱠᱟᱞ ᱜᱮ ᱵᱟᱝ ᱮ ᱡᱟᱹᱯᱤᱫ ᱫᱟᱲᱮᱭᱟᱜᱼᱟ᱾ ᱠᱷᱟᱹᱞᱤ ᱥᱚᱝᱥᱟᱨ ᱨᱮᱱᱟᱜ ᱠᱟᱛᱷᱟ ᱠᱚᱜᱮ ᱪᱮᱫ ᱠᱚᱪᱚᱭ ᱵᱷᱟᱹᱵᱤᱛᱚᱜᱼᱟ᱾ ᱧᱤᱫᱟᱹ ᱡᱟᱦᱟᱸ ᱛᱤᱱ ᱩᱰᱟᱹᱝ ᱦᱩᱲᱩ ᱦᱩᱲᱩᱭ ᱡᱟᱹᱯᱤᱫ ᱜᱚᱫ ᱨᱮᱦᱚᱸ, ᱠᱩᱠᱢᱩ ᱛᱮ ᱟᱡ ᱨᱮᱱ ᱟᱭᱳ ᱵᱟᱵᱟ ᱜᱮᱭ ᱧᱟᱢ ᱜᱚᱫ ᱠᱤᱱᱟ᱾ ᱟᱭᱳᱭ ᱢᱮᱱᱟ, "ᱦᱮᱸᱫᱟ ᱵᱮᱴᱟ, ᱩᱱᱟᱹᱜ ᱜᱮᱢ ᱨᱟᱹᱜᱤᱭᱟᱫ ᱞᱤᱧᱟᱹ, ᱩᱱᱟᱹᱜ ᱜᱮᱢ ᱩᱥᱟᱹᱫ ᱮᱱᱟ, ᱫᱤᱥᱚᱢ ᱫᱚ ᱵᱟᱢ ᱨᱩᱣᱟᱹᱲ ᱦᱮᱡ ᱞᱮᱱ ᱜᱮᱭᱟ? ᱟᱹᱞᱤᱧ ᱡᱮ ᱟᱢ ᱩᱭᱦᱟᱹᱨ ᱩᱭᱦᱟᱹᱨ ᱛᱮᱞᱤᱧ ᱨᱟᱸᱡᱟᱣ ᱪᱟᱵᱟᱭᱮᱱᱟ ᱵᱟᱵᱟ᱾ ᱫᱟᱜ ᱫᱟᱠᱟ ᱞᱤᱧ ᱵᱟᱹᱜᱤ ᱪᱟᱵᱟ ᱟᱠᱟᱫᱟ, ᱜᱩᱡᱩᱜ ᱞᱤᱧ ᱫᱩᱲᱩᱵ ᱟᱠᱟᱱᱟ᱾ ᱟᱢ ᱠᱤ ᱵᱟᱢ ᱧᱮᱞ ᱞᱤᱧᱟ ᱵᱮᱴᱟ?" ᱭᱩᱣᱟᱜ ᱠᱟᱛᱷᱟ ᱟᱹᱣᱨᱤ ᱢᱩᱪᱟᱹᱫᱚᱜ ᱛᱮᱜᱮ ᱵᱟᱵᱟᱭ ᱢᱮᱱᱟ, "ᱟᱞᱚᱢ ᱨᱟᱹᱜᱤᱭᱟᱹᱞᱤᱧᱟ ᱵᱮᱴᱟ, ᱟᱞᱚᱢ ᱩᱥᱟᱹᱫᱚᱜᱼᱟ, ᱫᱮᱞᱟ ᱨᱩᱣᱟᱹᱲ ᱦᱤᱡᱩᱜ ᱢᱮ᱾ ᱟᱢᱨᱮᱱ ᱵᱚᱭᱦᱟ ᱢᱤᱥᱨᱟ ᱡᱷᱚᱛᱚ ᱜᱮ ᱢᱮᱱᱟᱜ ᱠᱚᱣᱟ, ᱟᱢᱟᱜ ᱵᱷᱟᱜᱽ ᱨᱮᱱᱟᱝ ᱦᱟᱥᱟ ᱵᱤᱥᱚᱭ ᱡᱷᱚᱛᱚ ᱜᱮ ᱢᱮᱱᱟᱜᱼᱟ, ᱦᱮᱡ ᱠᱟᱛᱮ ᱫᱮᱞᱟ ᱦᱟᱛᱟᱣ ᱛᱟᱢ᱾" ᱱᱚᱜᱼᱚᱭ ᱱᱚᱝᱠᱟ ᱡᱟᱹᱯᱤᱫ ᱟᱠᱟᱫ ᱥᱮ ᱠᱩᱠᱢᱩᱭᱟᱭ᱾ ᱛᱮᱦᱮᱧ ᱦᱚᱸ ᱡᱮᱰᱮᱨ ᱵᱷᱤᱡᱟᱹᱣ ᱟᱫᱮ ᱠᱷᱟᱱᱮ ᱡᱟᱹᱯᱤᱫ ᱞᱮᱫᱟ ᱟᱨ ᱠᱩᱠᱢᱩ ᱛᱮ ᱟᱭᱳ ᱵᱟᱵᱟᱭ ᱧᱟᱢ ᱞᱮᱫ ᱠᱤᱱ ᱛᱮ ᱡᱟᱹᱯᱤᱫ ᱨᱮ ᱚᱱᱮ ᱚᱱᱠᱟ ᱫᱚᱭ ᱞᱟᱲᱟᱣᱚᱜ ᱠᱟᱱ ᱛᱟᱦᱮᱸᱫ᱾ ᱟᱹᱰᱤ ᱠᱷᱚᱱ ᱡᱟᱹᱞᱤᱭᱟᱹ ᱠᱚ ᱯᱩᱠᱷᱨᱤ ᱨᱮ ᱡᱟᱞ ᱠᱚ ᱚᱨᱮᱫ ᱛᱟᱦᱮᱸᱫ᱾ ᱩᱱᱠᱩᱣᱟᱜ ᱦᱟᱹᱠᱩ ᱥᱟᱵ ᱪᱟᱵᱟ ᱦᱩᱭ ᱞᱮᱱ ᱠᱷᱟᱱ ᱵᱟᱨᱭᱟ ᱡᱟᱹᱞᱤᱭᱟᱹ ᱫᱚ ᱡᱟᱞ ᱜᱚᱜ ᱟᱹᱜᱩ ᱠᱟᱛᱮ ᱫᱷᱚᱯᱟᱥ ᱢᱮᱱᱛᱮ ᱩᱞ ᱵᱩᱴᱟᱹ ᱨᱮᱠᱤᱱ ᱜᱤᱰᱤ ᱜᱚᱫ ᱠᱮᱫᱟ᱾ ᱜᱳᱯᱟᱞ ᱡᱟᱹᱞᱤᱭᱟᱹ ᱦᱟᱹᱠᱩ ᱥᱟᱵ ᱮ ᱦᱮᱡ ᱞᱮᱱ ᱠᱷᱟᱱ ᱜᱮ ᱥᱚᱱᱟ ᱦᱟᱲᱟᱢ ᱞᱟᱹᱜᱤᱫ ᱦᱟᱹᱠᱩ ᱫᱚᱭ ᱫᱚᱦᱚ ᱦᱚᱴᱚ ᱠᱟᱠᱚ ᱜᱮ᱾ ᱴᱟᱴᱠᱟ ᱦᱟᱹᱠᱩ ᱧᱮᱞ ᱠᱟᱛᱮ ᱥᱚᱱᱟ ᱦᱟᱲᱟᱢ ᱯᱷᱚᱜᱽᱞᱟ ᱢᱚᱪᱟᱨᱮ ᱢᱩᱞᱩᱡ ᱢᱩᱞᱩᱡ ᱞᱟᱸᱫᱟ ᱠᱟᱛᱮᱭ ᱫᱩᱲᱩᱵ ᱮᱱᱟ᱾ ᱠᱩᱱᱤᱭ ᱦᱚᱦᱚᱣᱟᱫᱮᱭᱟ, "ᱮᱭ ᱠᱩᱱᱤ, ᱱᱩᱠᱩ ᱦᱟᱹᱠᱩᱭᱟ ᱤᱫᱤ ᱠᱚᱢ ᱥᱮ᱾" ᱡᱟᱹᱞᱤᱭᱟᱹ ᱠᱚ ᱪᱟᱞᱟᱣᱮᱱ ᱠᱷᱟᱱ ᱥᱚᱱᱟ ᱟᱨᱦᱚᱸᱭ ᱮᱠᱞᱟᱭᱮᱱᱟ᱾ ᱵᱟᱹᱭ ᱵᱟᱹᱭᱛᱮ ᱜᱷᱟᱡᱽᱞᱚᱝ ᱯᱟᱨᱠᱚᱢ ᱨᱮᱭ ᱜᱤᱛᱤᱡ ᱨᱩᱣᱟᱹᱲ ᱮᱱᱟ᱾ ᱟᱨ ᱥᱟᱶ ᱥᱟᱶᱛᱮ ᱟᱹᱰᱤ ᱞᱮᱠᱟᱱᱟᱜ ᱩᱭᱦᱟᱹᱨ ᱵᱷᱟᱵᱽᱱᱟ, ᱢᱟᱨᱮ ᱫᱤᱱ ᱨᱮᱱᱟᱝ ᱠᱟᱛᱷᱟ ᱠᱚ ᱢᱚᱱᱮᱨᱮ ᱜᱩᱨᱞᱟᱹᱣ ᱟᱹᱪᱩᱨ ᱠᱟᱱ ᱛᱟᱭᱟ᱾ ᱦᱟᱱᱮ ᱯᱟᱹᱦᱤᱞ ᱜᱤᱫᱽᱨᱟᱹ ᱵᱤᱫᱟᱹᱞ ᱨᱮᱱᱟᱝ ᱠᱟᱛᱷᱟ, ᱱᱟᱹᱭ ᱫᱷᱟᱨᱮ ᱜᱟᱰᱟ ᱫᱷᱟᱨᱮ ᱠᱤᱥᱟᱹᱬ ᱨᱮᱱ ᱜᱟᱹᱭ ᱜᱩᱯᱤ ᱠᱟᱰᱟ ᱜᱩᱯᱤ ᱨᱮᱱᱟᱝ ᱠᱟᱛᱷᱟ, ᱵᱟᱹᱫᱽ ᱨᱮ ᱵᱟᱹᱭᱦᱟᱹᱲ ᱨᱮ ᱯᱟᱴᱟ ᱚᱰᱟᱣ ᱠᱟᱛᱮ ᱦᱟᱹᱠᱩ ᱥᱟᱵ ᱨᱮᱱᱟᱝ ᱠᱟᱛᱷᱟ, ᱫᱟᱨᱮ ᱨᱮ ᱫᱮᱡ ᱠᱟᱛᱮ ᱠᱚᱸᱜ ᱦᱚᱯᱚᱱ ᱵᱚᱱᱟ ᱦᱚᱯᱚᱱ ᱛᱤᱭᱳᱜ ᱨᱮᱱᱟᱝ ᱠᱟᱛᱷᱟ, ᱟᱡ ᱡᱩᱴᱤ ᱥᱩᱢᱤ ᱥᱩᱜᱤ ᱥᱟᱞᱜᱤ ᱮᱢᱟᱱ ᱠᱚ ᱥᱟᱶ ᱠᱩᱞᱦᱤ ᱫᱷᱩᱲᱤ ᱨᱮ ᱚᱲᱟᱜ ᱫᱩᱣᱟᱹᱨ ᱨᱮ ᱫᱟᱠᱟ ᱩᱛᱩ ᱨᱮᱱᱟᱝ ᱠᱟᱛᱷᱟ, ᱦᱟᱨᱟ ᱠᱚᱲᱟ ᱠᱟᱛᱮ ᱜᱟᱛᱮ ᱥᱟᱶᱛᱮ ᱦᱟᱴ ᱯᱚᱨᱚᱵᱽ ᱧᱤᱫᱟᱹ ᱡᱟᱜᱽᱨᱚᱱ ᱫᱟᱬᱟ ᱨᱮᱱᱟᱝ ᱠᱟᱛᱷᱟ ᱠᱚ ᱩᱭᱦᱟᱹᱨ ᱦᱮᱡ ᱟᱫᱮᱭᱟ᱾ ᱫᱟᱬᱟᱱ ᱫᱟᱬᱟᱱ ᱛᱮᱜᱮ ᱥᱳᱢᱵᱟᱨᱤ ᱥᱟᱶ ᱨᱚᱲ ᱞᱟᱸᱫᱟ, ᱢᱚᱱᱮ ᱢᱮᱞ ᱫᱩᱞᱟᱹᱲ, ᱮᱯᱮᱢ ᱪᱟᱯᱟᱞ ᱟᱨ ᱵᱟᱯᱞᱟ᱾ ᱟᱭᱳ ᱵᱟᱵᱟ ᱫᱚ ᱱᱚᱣᱟ ᱜᱮ ᱵᱟᱹᱠᱤᱱ ᱠᱩᱥᱤᱭᱟᱫᱟ᱾ ᱵᱟᱨᱚᱱ ᱠᱮᱫᱮᱭᱟᱠᱤᱱ᱾ ᱪᱩᱨᱢᱟᱨ ᱵᱟᱯᱞᱟᱭ ᱨᱮᱱᱟᱜ ᱠᱤᱱ ᱛᱳᱲᱡᱳᱲ ᱠᱮᱫᱟ᱾ ᱢᱮᱱᱠᱷᱟᱱ ᱟᱡ ᱫᱚ ᱵᱟᱭ ᱨᱮᱵᱮᱱ ᱞᱮᱱᱟ᱾ ᱢᱤᱫ ᱫᱤᱱ ᱫᱚ ᱥᱳᱢᱵᱟᱨᱤ ᱜᱮᱭ ᱵᱟᱯᱞᱟ ᱠᱮᱫᱮᱭᱟ᱾ ᱢᱮᱱᱠᱷᱟᱱ ᱟᱡ ᱨᱮᱱ ᱟᱭᱳ ᱵᱟᱵᱟ ᱫᱚ ᱚᱱᱟ ᱵᱟᱯᱞᱟ ᱫᱚ ᱵᱟᱝ ᱠᱤᱱ ᱵᱟᱛᱟᱣ ᱞᱮᱫ ᱜᱮᱭᱟ᱾ ᱥᱳᱢᱵᱟᱨᱤ ᱠᱤᱱ ᱞᱟᱜᱟ ᱛᱩᱫ ᱠᱮᱫᱮᱭᱟ᱾ ᱟᱨ ᱩᱱ ᱠᱷᱚᱱ ᱜᱮ ᱟᱭᱳ ᱵᱟᱵᱟ ᱦᱚᱯᱚᱱ ᱛᱟᱞᱟᱨᱮ ᱧᱟᱞᱟᱜ ᱥᱟᱺᱜᱤᱧ ᱫᱚ ᱥᱤᱨᱡᱟᱹᱣ᱾ ᱥᱳᱢᱵᱟᱨᱤ ᱵᱤᱪᱷᱳᱠ ᱡᱟᱞᱟᱛᱮ ᱚᱲᱟᱜ ᱠᱷᱚᱱᱮ ᱩᱰᱩᱠ ᱪᱟᱞᱟᱣ ᱮᱱᱟ᱾ ᱤᱱᱟᱹ ᱛᱟᱭᱱᱚᱢ ᱢᱤᱫ ᱫᱤᱱ ᱫᱚ ᱥᱳᱱᱟ ᱦᱚᱸ ᱚᱲᱟᱜ ᱠᱷᱚᱱᱮ ᱩᱰᱩᱠ ᱪᱟᱞᱟᱣ ᱮᱱᱟ᱾ ᱛᱟᱭᱱᱚᱢ ᱛᱮ ᱥᱳᱢᱵᱟᱨᱤ ᱟᱨ ᱥᱳᱱᱟ ᱟᱨᱦᱚᱸ ᱠᱤᱱ ᱧᱟᱯᱟᱢ ᱮᱱᱟ᱾ ᱮᱱᱠᱷᱟᱱ ᱟᱸᱜᱤᱨ ᱮᱱᱟ ᱠᱤᱱ ᱱᱟᱢᱟᱞ ᱫᱤᱥᱚᱢ ᱦᱩᱜᱽᱞᱤ ᱛᱮ᱾ ᱟᱨᱦᱚᱸ ᱟᱹᱠᱤᱱ ᱜᱮ ᱡᱩᱨᱤ ᱡᱚᱛᱟ ᱡᱚᱲ ᱯᱟᱣᱨᱟ ᱞᱮᱠᱟ ᱵᱟᱜ ᱵᱟᱠᱩ᱾ ᱟᱸᱜᱤᱨ ᱦᱮᱡ ᱠᱟᱛᱮ ᱦᱟᱛᱚᱢ ᱠᱩᱢᱟᱹᱝ ᱴᱷᱮᱱ ᱠᱤᱱ ᱨᱟᱠᱟᱵ ᱞᱮᱱᱟ᱾ ᱥᱳᱢᱵᱟᱨᱤ ᱨᱮᱱ ᱦᱟᱛᱚᱢ ᱠᱩᱢᱟᱹᱝ ᱛᱟᱹᱠᱤᱱ ᱦᱚᱸ ᱟᱹᱰᱤ ᱞᱟᱦᱟᱨᱮ ᱱᱟᱢᱟᱞ ᱫᱤᱥᱚᱢ ᱱᱚᱣᱟ ᱦᱩᱜᱽᱞᱤ ᱡᱮᱞᱟ ᱨᱮᱠᱤᱱ ᱟᱬᱜᱚ ᱦᱮᱡ ᱟᱠᱟᱱᱟ᱾ ᱮ ᱜᱚᱲᱚᱢ ᱵᱟ, ᱡᱟᱹᱯᱤᱫ ᱠᱮᱫᱟᱢ ᱥᱮ ᱪᱮᱛᱟ? ᱫᱮ ᱵᱮᱨᱮᱫ ᱢᱮ, ᱫᱟᱠᱟᱧ ᱟᱹᱜᱩ ᱟᱠᱟᱫᱟ᱾ ᱡᱟᱹᱯᱤᱫ ᱫᱚ ᱥᱳᱱᱟ ᱵᱟᱭ ᱡᱟᱹᱯᱤᱫ ᱞᱮᱫ ᱛᱟᱦᱮᱸᱫ᱾ ᱢᱮᱫ ᱠᱤᱱ ᱞᱟᱴᱷᱟ ᱠᱟᱛᱮᱭ ᱛᱷᱤᱨ ᱞᱮᱱᱟ᱾ ᱩᱭᱦᱟᱹᱨ ᱥᱩᱛᱟᱹᱢ ᱥᱟᱵ ᱠᱟᱛᱮ ᱯᱟᱹᱦᱤᱞ ᱵᱤᱫᱟᱹᱞᱮ ᱨᱩᱣᱟᱹᱲ ᱥᱮᱱ ᱞᱮᱱᱟ᱾ ᱢᱮᱱᱠᱷᱟᱱ ᱦᱚᱦᱚ ᱟᱸᱡᱚᱢ ᱠᱟᱛᱮ ᱩᱭᱦᱟᱹᱨ ᱥᱩᱛᱟᱹᱢ ᱟᱪᱠᱟ ᱜᱮ ᱛᱚᱯᱟᱜ ᱮᱱ ᱛᱟᱭᱟ, ᱡᱷᱤᱝ ᱡᱷᱟᱣ ᱮᱱ ᱛᱟᱭᱟ᱾ ᱢᱮᱫ ᱠᱤᱱ ᱵᱮᱸᱜᱮᱫ ᱛᱮᱜᱮ ᱧᱮᱞᱮᱭᱟᱭ ᱥᱨᱟᱵᱚᱱᱤᱭᱟᱜ ᱥᱮᱯᱮᱧ ᱨᱮ ᱛᱷᱟᱹᱨᱤ ᱫᱟᱠᱟ, ᱢᱤᱫ ᱛᱮᱨᱮ ᱞᱚᱴᱟ ᱫᱟᱜ ᱥᱟᱵ ᱠᱟᱛᱮ ᱛᱤᱸᱜᱩ ᱟᱠᱟᱱᱟ᱾ ᱥᱳᱱᱟᱭ ᱢᱮᱱ ᱠᱮᱫᱟ, "ᱨᱮᱭᱟᱲ ᱠᱟᱸᱰᱟ, ᱠᱟᱹᱢᱤ ᱛᱮᱦᱮᱧ ᱫᱚ ᱵᱟᱢ ᱥᱮᱱ ᱞᱮᱱ ᱫᱚ?" ᱥᱨᱟᱵᱚᱱᱤᱭ ᱢᱮᱱ ᱠᱮᱫᱟ, "ᱥᱴᱮᱥᱚᱱ ᱠᱷᱚᱱᱤᱧ ᱨᱩᱣᱟᱹᱲ ᱦᱮᱡ ᱮᱱᱟ ᱜᱚᱢᱵᱟ᱾ ᱞᱟᱭᱤᱱ ᱨᱮ ᱪᱮᱫ ᱪᱚᱝ ᱢᱤᱫᱴᱟᱝ ᱡᱷᱟᱢᱮᱞᱟ ᱦᱩᱭ ᱟᱠᱟᱱᱟ, ᱜᱟᱹᱰᱤ ᱠᱚ ᱵᱟᱝ ᱪᱟᱞᱟᱜ ᱠᱟᱱᱟ᱾ ᱢᱟ ᱵᱮᱨᱮᱫ ᱢᱮ, ᱟᱹᱵᱩᱠᱚᱜ ᱢᱮ, ᱫᱟᱠᱟᱧ ᱟᱹᱜᱩ ᱟᱠᱟᱫᱟ, ᱡᱚᱢ ᱢᱮ᱾" ᱱᱩᱭ ᱜᱚᱲᱚᱢ ᱛᱮᱫ ᱠᱩᱲᱤ ᱥᱨᱟᱵᱚᱱᱤ ᱜᱮ ᱥᱳᱱᱟ ᱦᱟᱲᱟᱢ ᱫᱚ ᱟᱹᱰᱤ ᱟᱫᱚᱨ ᱠᱟᱛᱮ ᱨᱮᱭᱟᱲ ᱠᱟᱸᱰᱟᱭ ᱧᱩᱛᱩᱢ ᱟᱠᱟᱫᱮᱭᱟ᱾ ᱨᱮᱭᱟᱲ ᱠᱟᱸᱰᱟ ᱥᱨᱟᱵᱚᱱᱤ ᱫᱚ ᱨᱮᱞ ᱚᱯᱷᱤᱥ ᱨᱮᱭ ᱠᱟᱹᱢᱤᱭᱟ᱾ ᱠᱳᱞᱠᱟᱛᱟ ᱨᱮ ᱛᱟᱭ ᱚᱯᱷᱤᱥ᱾ ᱥᱳᱱᱟ ᱦᱟᱲᱟᱢ ᱵᱮᱨᱮᱫ ᱠᱟᱛᱮ ᱫᱟᱠᱟ ᱡᱚᱢᱮ ᱫᱷᱩᱨᱟᱹᱣ᱾ ᱥᱟᱢᱟᱝ ᱨᱮ ᱫᱩᱲᱩᱵ ᱮᱱᱟᱭ ᱥᱨᱟᱵᱚᱱᱤ᱾ ᱚᱱᱠᱟᱱ ᱡᱚᱠᱷᱮᱡ ᱜᱮ ᱥᱩᱨ ᱥᱩᱨ ᱛᱮ ᱯᱟᱨᱚᱢᱚᱜ ᱠᱟᱱ ᱛᱟᱦᱮᱸᱫ ᱢᱟᱨᱟᱝ ᱦᱚᱯᱚᱱ᱾ ᱧᱮᱞ ᱠᱟᱛᱮ ᱟᱪᱠᱟ ᱜᱮᱭ ᱨᱳᱦᱮᱫ ᱜᱚᱫ ᱠᱮᱫᱟ, "ᱟᱨᱦᱚᱸ ᱩᱱᱤ ᱦᱟᱲᱟᱢ ᱡᱚᱢᱟᱜ ᱮᱢ ᱮᱢ ᱠᱟᱣᱫᱮᱭᱟ? ᱡᱚᱢᱟᱜ ᱜᱮ ᱮᱸᱜᱟᱛ ᱩᱱᱤ ᱫᱚ ᱟᱞᱚᱯᱮ ᱮᱢᱟᱭᱟ᱾" ᱢᱟᱨᱟᱝ ᱦᱚᱯᱚᱱ ᱨᱟᱹᱜᱤ ᱛᱮ ᱨᱳᱦᱮᱫ ᱨᱳᱦᱮᱫ ᱛᱮ ᱯᱟᱨᱚᱢ ᱪᱟᱞᱟᱣ ᱮᱱᱟ᱾ ᱨᱳᱦᱮᱫ ᱟᱸᱡᱚᱢ ᱠᱟᱛᱮ ᱥᱳᱱᱟ ᱦᱟᱲᱟᱢᱟᱜ ᱞᱟᱯᱮᱫ ᱫᱟᱠᱟ ᱠᱚᱯᱮᱫ ᱨᱮᱜᱮ ᱛᱟᱦᱮᱸᱭᱮᱱᱟ᱾ ᱢᱚᱱᱮ ᱦᱩᱭᱮᱱ ᱛᱟᱭᱟ ᱡᱷᱚᱛᱚ ᱫᱟᱠᱟ ᱜᱮ ᱢᱤᱫ ᱰᱚᱸᱰᱮᱠ ᱛᱮ ᱦᱟᱲᱦᱟᱫ ᱪᱟᱵᱟᱭᱮᱱᱟ᱾ ᱟᱨ ᱤᱱᱟᱹ ᱛᱮᱜᱮ ᱪᱟᱯᱚ ᱨᱮᱱᱟᱜ ᱫᱟᱠᱟ ᱠᱚᱦᱚᱸ ᱪᱟᱯᱚ ᱨᱮᱜᱮ ᱛᱟᱦᱮᱸᱭᱮᱱᱟ᱾ ᱨᱮᱭᱟᱲ ᱠᱟᱸᱰᱟᱭ ᱢᱮᱱ ᱠᱮᱫᱟ, "ᱵᱟᱵᱟ ᱫᱚᱭ ᱚᱱᱠᱟᱱ ᱜᱮᱭᱟ ᱜᱚᱲᱚᱢ ᱵᱟ, ᱟᱢ ᱫᱚ ᱡᱚᱢ ᱢᱮ ᱢᱟ᱾" ᱢᱟᱨᱟᱝ ᱦᱚᱯᱚᱱᱟᱜ ᱱᱚᱝᱠᱟ ᱨᱳᱦᱮᱫ ᱛᱮᱦᱮᱧ ᱱᱟᱣᱟ ᱫᱚ ᱵᱟᱝ ᱠᱟᱱᱟ᱾ ᱡᱟᱭ ᱞᱟᱸᱜᱟ ᱟᱠᱟᱱ, ᱵᱚᱨᱟᱵᱚᱨ ᱜᱮ ᱱᱚᱝᱠᱟ ᱨᱳᱦᱮᱫ ᱫᱚ ᱥᱟᱦᱟᱣ ᱦᱩᱭ ᱟᱠᱟᱱ ᱛᱟᱭᱟ᱾ ᱢᱟᱨᱟᱝ ᱦᱚᱯᱚᱱ ᱪᱮᱫᱟᱜ ᱮ ᱨᱳᱦᱮᱫ ᱮᱫᱟ, ᱚᱱᱟ ᱨᱮᱱᱟᱜ ᱦᱚᱸ ᱢᱤᱫᱴᱟᱝ ᱱᱟᱜᱟᱢ ᱢᱮᱱᱟᱜᱼᱟ᱾ ᱚᱱᱟ ᱫᱚ ᱱᱚᱜᱼᱚᱭ ᱱᱚᱝᱠᱟ᱾ ᱟᱸᱜᱤᱨ ᱠᱟᱛᱮ ᱯᱟᱹᱦᱤᱞ ᱥᱚᱱᱟ ᱦᱟᱲᱟᱢ ᱛᱟᱹᱠᱤᱱ ᱦᱟᱛᱚᱢ ᱠᱩᱢᱟᱹᱝ ᱴᱷᱮᱱ ᱠᱤᱱ ᱛᱟᱦᱮᱸᱭᱮᱱᱟ᱾ ᱛᱟᱭᱱᱚᱢ ᱛᱮ ᱠᱤᱥᱟᱹᱬ ᱥᱟᱶ ᱜᱟᱞᱢᱟᱨᱟᱣ ᱠᱟᱛᱮ ᱠᱤᱥᱟᱹᱬᱟᱜ ᱯᱩᱠᱷᱨᱤ ᱞᱟᱴᱟ ᱢᱟᱜ ᱯᱷᱟᱨᱪᱟ ᱠᱟᱛᱮ ᱚᱸᱰᱮ ᱜᱮ ᱚᱲᱟᱜ ᱫᱩᱣᱟᱹᱨ ᱠᱤᱱ ᱵᱮᱱᱟᱣ ᱠᱮᱫᱟ᱾ ᱛᱮᱭᱟᱨ ᱨᱟᱠᱟᱵ ᱠᱮᱫᱟ ᱠᱤᱱ ᱦᱩᱰᱤᱧ ᱥᱚᱝᱥᱟᱨ᱾ ᱚᱱᱟ ᱥᱚᱝᱥᱟᱨ ᱰᱟᱹᱨ ᱯᱟᱞᱟ ᱯᱟᱥᱱᱟᱣ ᱠᱟᱛᱮ ᱢᱟᱨᱟᱝ ᱮᱱᱟ᱾ ᱯᱮ ᱠᱚᱲᱟ, ᱯᱮ ᱠᱩᱲᱤᱭᱟᱛᱮ ᱥᱚᱱᱟᱛᱚᱝ ᱥᱚᱝᱥᱟᱨ ᱵᱟᱨᱟᱦᱤ ᱛᱮ ᱱᱚᱝᱠᱟᱭ ᱛᱚᱞ ᱮᱱᱟ ᱡᱮ ᱡᱟᱱᱟᱢ ᱫᱤᱥᱚᱢ ᱫᱚᱭ ᱦᱤᱲᱤᱧ ᱩᱛᱟᱹᱨ ᱠᱮᱫᱟ᱾ ᱧᱮᱞ ᱧᱮᱞ ᱛᱮᱜᱮ ᱟᱹᱰᱤ ᱩᱛᱟᱹᱨ ᱥᱮᱨᱢᱟ ᱯᱟᱨᱚᱢ ᱪᱟᱞᱟᱣ ᱮᱱᱟ᱾ ᱟᱨᱦᱚᱸ ᱟᱢᱫᱟ ᱦᱚᱲ ᱫᱤᱥᱚᱢ ᱠᱷᱚᱱ ᱦᱮᱡ ᱠᱟᱛᱮ ᱥᱚᱱᱟ ᱦᱟᱲᱟᱢᱟᱜ ᱚᱲᱟᱜ ᱥᱩᱨ ᱠᱚᱨᱮ ᱠᱚ ᱚᱲᱟᱜ ᱠᱮᱫᱟ᱾ ᱫᱤᱱ ᱫᱤᱱ ᱛᱮ ᱚᱱᱟ ᱯᱩᱠᱷᱨᱤ ᱯᱟᱲ ᱨᱮᱱᱟᱝ ᱦᱩᱰᱤᱧ ᱟᱛᱳ ᱜᱮ ᱟᱹᱰᱤ ᱢᱟᱨᱟᱝ ᱮᱱᱟ᱾ ᱧᱩᱛᱩᱢ ᱮᱱᱟ ᱥᱚᱱᱟ ᱯᱩᱠᱷᱨᱤ᱾ ᱱᱚᱣᱟ ᱥᱚᱱᱟ ᱯᱩᱠᱷᱨᱤ ᱟᱛᱳ ᱨᱮᱱ ᱢᱟᱹᱡᱷᱤ ᱫᱚᱭ ᱦᱩᱭ ᱮᱱᱟ ᱥᱚᱱᱟ ᱜᱮ᱾ ᱥᱚᱱᱟ ᱯᱩᱠᱷᱨᱤ ᱨᱮᱱᱟᱝ ᱢᱟᱭᱟ ᱛᱚᱯᱟᱜ ᱠᱟᱛᱮ ᱥᱚᱱᱟ ᱟᱫᱚ ᱵᱟᱭ ᱨᱩᱣᱟᱹᱲ ᱞᱮᱱᱟ᱾ ᱫᱤᱥᱚᱢ ᱨᱮᱱᱟᱝ ᱦᱟᱥᱟ ᱡᱟᱭᱜᱟ ᱦᱚᱸ ᱵᱟᱭ ᱩᱰᱩᱠ ᱞᱮᱫᱟ᱾ ᱵᱟᱵᱟ ᱤᱫᱤ ᱠᱟᱛᱮ ᱫᱤᱥᱚᱢᱮ ᱥᱮᱱ ᱞᱮᱱᱟ ᱦᱟᱥᱟ ᱵᱷᱟᱜᱽ᱾ ᱢᱮᱱᱠᱷᱟᱱ ᱟᱡ ᱢᱟᱨᱟᱝᱵᱟ ᱛᱮᱠᱚ ᱫᱚ ᱦᱟᱥᱟ ᱵᱷᱟᱜᱽ ᱫᱚ ᱵᱟᱝ ᱠᱚ ᱨᱮᱵᱮᱱ ᱟᱠᱟᱱᱟ᱾ ᱩᱱᱠᱩᱣᱟᱜ ᱠᱟᱛᱷᱟ, "ᱟᱯᱮ ᱫᱚ ᱱᱟᱢᱟᱞ ᱵᱟᱥᱤᱱᱫᱟ ᱠᱟᱛᱮ ᱢᱮᱱᱟᱜ ᱯᱮᱭᱟ, ᱱᱟᱢᱟᱞ ᱨᱮᱜᱮ ᱛᱟᱦᱮᱱ ᱯᱮ, ᱦᱟᱥᱟ ᱵᱤᱥᱚᱭ ᱫᱚ ᱵᱟᱝᱞᱮ ᱟᱲᱟᱜᱟ᱾" ᱦᱟᱥᱟ ᱡᱚᱠᱷᱚᱱ ᱵᱟᱝ ᱧᱟᱢ ᱞᱮᱱ ᱜᱮᱭᱟ, ᱢᱟᱨᱟᱝ ᱦᱚᱯᱚᱱ ᱫᱚ ᱠᱳᱨᱴ ᱨᱮ ᱢᱟᱢᱞᱟ ᱨᱮᱱᱟᱜ ᱠᱟᱛᱷᱟᱭ ᱢᱮᱱ ᱞᱮᱫᱟ᱾ ᱢᱮᱱᱠᱷᱟᱱ ᱥᱚᱱᱟ ᱩᱱ ᱡᱚᱠᱷᱚᱱ ᱵᱚᱭᱦᱟ ᱠᱚ ᱥᱟᱶ ᱢᱟᱢᱞᱟ ᱢᱚᱠᱚᱫᱫᱚᱢᱟ ᱫᱚ ᱵᱟᱭ ᱨᱮᱵᱮᱱ ᱞᱮᱱᱟ᱾ ᱟᱫᱚ ᱚᱱᱮ ᱡᱮ ᱮᱠᱮᱱ ᱛᱤ ᱛᱮ ᱱᱟᱢᱟᱞᱮ ᱨᱩᱣᱟᱹᱲ ᱦᱮᱡ ᱞᱮᱱ, ᱛᱤᱥ ᱦᱚᱸ ᱟᱫᱚ ᱫᱤᱥᱚᱢ ᱛᱮᱫᱚ ᱵᱟᱭ ᱥᱮᱱ ᱞᱮᱱᱟ᱾ ᱚᱱᱮ ᱩᱱ ᱠᱷᱚᱱ ᱜᱮ ᱦᱚᱯᱚᱱ ᱠᱚᱣᱟᱜ ᱫᱚ ᱨᱟᱹᱜᱤ, ᱤᱱᱟᱹᱛᱮ ᱱᱮᱛᱟᱨ ᱫᱚ ᱵᱟᱠᱚ ᱵᱮᱥᱟᱭᱟ᱾ ᱩᱱᱠᱩᱣᱟᱜ ᱯᱟᱹᱛᱭᱟᱹᱣ, ᱫᱤᱥᱚᱢ ᱨᱮᱱᱟᱜ ᱦᱟᱥᱟ ᱩᱰᱩᱠ ᱠᱟᱛᱮ ᱟᱹᱠᱷᱨᱤᱧ ᱦᱚᱴᱚ ᱠᱟᱜ ᱠᱷᱟᱱ ᱚᱱᱟ ᱴᱟᱠᱟ ᱛᱮᱜᱮ ᱱᱚᱛᱮ ᱨᱮ ᱦᱟᱥᱟ ᱦᱟᱛᱟᱣ ᱜᱟᱱ ᱠᱚᱜᱼᱟ᱾ ᱥᱚᱱᱟ ᱦᱟᱲᱟᱢᱟᱜ ᱡᱚᱢ ᱦᱩᱭ ᱞᱮᱱ ᱠᱷᱟᱱ ᱛᱤ ᱟᱹᱵᱩᱠ ᱯᱷᱟᱨᱪᱟᱭᱮᱱᱟ᱾ ᱨᱮᱭᱟᱲ ᱠᱟᱸᱰᱟ ᱥᱟᱹᱠᱲᱤ ᱩᱞᱭᱟᱹᱣ ᱩᱞᱭᱟᱹᱣ ᱛᱮ ᱢᱮᱱ ᱠᱮᱫᱟᱭ, "ᱵᱟᱵᱟᱣᱟᱜ ᱠᱟᱛᱷᱟ ᱫᱚ ᱟᱞᱚᱢ ᱥᱟᱵᱟ ᱜᱚᱲᱚᱢᱵᱟ᱾ ᱩᱱᱠᱩ ᱡᱩᱫᱤ ᱡᱚᱢᱟᱜ ᱵᱟᱠᱚ ᱮᱢᱟᱢᱟ, ᱤᱧᱤᱧ ᱮᱢᱟᱢᱟ᱾ ᱵᱟᱠᱚ ᱡᱚᱛᱚᱱ ᱢᱮᱭᱟ, ᱤᱧᱤᱧ ᱡᱚᱛᱚᱱ ᱢᱮᱭᱟ᱾" ᱥᱚᱱᱟ ᱦᱟᱲᱟᱢ ᱱᱮᱛᱟᱨ ᱫᱚ ᱥᱚᱝᱥᱟᱨ ᱨᱮᱱ ᱵᱟᱹᱲᱛᱤ ᱡᱷᱟᱢᱮᱞᱟ᱾ ᱡᱷᱚᱛᱚ ᱦᱚᱯᱚᱱ ᱜᱮ ᱵᱷᱤᱱᱟᱹ ᱠᱟᱛᱮ, ᱵᱷᱮᱜᱟᱨ ᱠᱟᱛᱮ ᱥᱚᱝᱥᱟᱨ ᱠᱚ ᱛᱚᱞ ᱠᱟᱣᱱᱟ᱾ ᱚᱠᱚᱭ ᱦᱚᱸ ᱩᱱᱤ ᱫᱚ ᱵᱟᱝ ᱠᱚ ᱧᱮᱞᱮᱭᱟ, ᱵᱟᱝ ᱠᱚ ᱵᱮᱥᱟᱭᱟ᱾ ᱢᱤᱢᱤᱫ ᱪᱟᱸᱫᱚ ᱠᱟᱛᱮ ᱢᱤᱢᱤᱫ ᱦᱚᱲ ᱴᱷᱮᱱᱮ ᱡᱚᱢᱟ᱾ ᱚᱱᱟ ᱦᱚᱸ ᱚᱠᱛᱚ ᱨᱮᱫᱚ ᱵᱟᱝ᱾ ᱟᱹᱰᱤ ᱡᱚᱠᱷᱮᱡ ᱨᱮᱸᱜᱮᱡ ᱛᱮ ᱛᱤᱨᱤᱢᱤᱨᱤ ᱠᱟᱛᱮ ᱡᱚᱢᱟᱜ ᱮ ᱠᱚᱭ ᱞᱮᱠᱷᱟᱱ, ᱡᱚᱢᱟᱜ ᱵᱟᱫᱟᱞ ᱛᱮ ᱦᱚᱯᱚᱱ ᱠᱤᱢᱤᱱᱟᱜ ᱡᱷᱟᱹᱣ ᱥᱟᱹᱣ ᱫᱟᱹᱱᱫᱽᱨᱟᱹᱣ ᱜᱮ ᱥᱟᱦᱟᱣ ᱦᱩᱭᱩᱜ ᱛᱟᱭᱟ᱾ ᱮᱠᱮᱱ ᱥᱨᱟᱵᱚᱱᱤ ᱛᱮᱫ ᱜᱮ ᱩᱱᱠᱩ ᱠᱷᱚᱱ ᱫᱚᱭ ᱵᱷᱮᱜᱟᱨᱟ᱾ ᱩᱱᱤ ᱛᱮᱫ ᱜᱮ ᱜᱚᱲᱚᱢ ᱦᱟᱲᱟᱢᱮ ᱫᱟᱭᱟ ᱟᱭᱟ᱾ ᱠᱟᱹᱢᱤ ᱠᱷᱚᱱ ᱨᱩᱣᱟᱹᱲ ᱡᱚᱠᱷᱮᱡ ᱟᱯᱮᱞ, ᱞᱮᱵᱩ, ᱠᱟᱭᱨᱟ ᱵᱤᱞᱤ ᱮᱢᱟᱱ ᱠᱚᱭ ᱟᱹᱜᱩ ᱛᱚᱨᱟ ᱟᱭᱟ᱾ ᱨᱩᱣᱟᱹ ᱨᱟᱵᱟᱝ ᱨᱮ ᱨᱟᱱᱮᱭᱟ, ᱥᱮᱵᱟ ᱡᱚᱛᱚᱱᱮᱭᱟ᱾ ᱟᱨ ᱟᱭᱳ ᱵᱟᱵᱟ ᱛᱟᱠᱚ ᱠᱚ ᱮᱜᱮᱨ ᱨᱚᱦᱮᱫ ᱞᱮᱠᱷᱟᱱ ᱫᱩᱜᱮᱭᱟᱭ᱾ ᱥᱚᱱᱟ ᱦᱟᱲᱟᱢ ᱥᱨᱟᱵᱚᱱᱤᱭᱟᱜ ᱠᱟᱛᱷᱟᱭ ᱵᱷᱟᱹᱵᱤᱛ ᱮᱱᱟ᱾ ᱢᱚᱱᱮ ᱢᱚᱱᱮ ᱛᱮᱭ ᱢᱮᱱ ᱠᱮᱫᱟ, ᱱᱩᱭ ᱠᱩᱲᱤ ᱜᱤᱫᱽᱨᱟᱹ ᱚᱞᱚᱜ ᱯᱟᱲᱦᱟᱣᱮ ᱥᱮᱬᱟ ᱟᱠᱟᱫ ᱛᱮ ᱚᱱᱛᱚᱨ ᱢᱚᱱᱮ ᱨᱤᱞᱟᱹᱢᱟᱞᱟ ᱥᱟᱯᱷᱟ ᱟᱠᱟᱱ ᱛᱟᱭᱟ᱾ ᱦᱚᱲ ᱞᱟᱹᱜᱤᱫ ᱛᱮ ᱩᱱᱤᱭᱟᱜ ᱢᱚᱱᱮ ᱡᱤᱣᱤ ᱫᱟᱭᱟ ᱫᱩᱞᱟᱹᱲ ᱛᱮ ᱯᱮᱨᱮᱡ ᱟᱠᱟᱱ ᱛᱟᱭᱟ᱾ ᱪᱮᱫᱟᱜ ᱢᱚᱱᱮ ᱵᱟᱝ ᱥᱟᱯᱷᱟᱜ ᱛᱟᱭᱟ? ᱩᱱᱤ ᱫᱚ ᱚᱞᱚᱜ ᱟᱹᱠᱤᱞ ᱛᱮᱭ ᱢᱟᱨᱥᱟᱞ ᱟᱠᱟᱱ ᱫᱚ᱾ ᱦᱟᱱᱮ ᱡᱮ ᱜᱤᱫᱽᱨᱟᱹ ᱵᱤᱫᱟᱹᱞ ᱠᱷᱚᱱ ᱯᱩᱛᱷᱤ ᱥᱟᱶ ᱮ ᱜᱟᱛᱮ ᱟᱠᱟᱱ, ᱛᱮᱦᱮᱧ ᱦᱚᱸ ᱚᱱᱟ ᱜᱟᱛᱮ ᱫᱚ ᱵᱟᱝ ᱵᱷᱟᱸᱜᱚᱲ ᱟᱠᱟᱱ ᱛᱟᱭᱟ, ᱵᱚᱨᱚᱝ ᱪᱚ ᱵᱟᱹᱲᱛᱤ ᱟᱠᱟᱱ ᱛᱟᱭᱟ᱾ ᱱᱤᱛᱚᱜ ᱫᱚ ᱟᱨ ᱢᱤᱫᱴᱟᱝ ᱜᱟᱛᱮ ᱧᱟᱢᱟᱭ ᱠᱷᱟᱱ ᱜᱮ ᱯᱮᱨᱮᱡᱚᱜᱼᱟᱭ᱾ ᱩᱱᱤ ᱫᱚ ᱪᱷᱟᱛᱟ ᱫᱟᱨᱮ, ᱡᱤᱭᱚᱱ ᱡᱩᱨᱤ᱾ ᱱᱚᱣᱟ ᱠᱚ ᱠᱟᱛᱷᱟ ᱵᱷᱟᱹᱵᱤᱛ ᱵᱷᱟᱹᱵᱤᱛ ᱛᱮᱜᱮ ᱥᱚᱱᱟ ᱦᱟᱲᱟᱢ ᱫᱚ ᱢᱮᱫ ᱠᱤᱱᱮ ᱞᱟᱴᱷᱟ ᱠᱮᱫᱟ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱥᱚᱱᱟ ᱦᱟᱲᱟᱢ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱡᱚᱢᱟᱫᱟᱨ ᱠᱤᱥᱠᱩ᱾ ᱥᱟᱶᱦᱮᱫ ᱟᱠᱷᱲᱟ ᱠᱤᱸᱫᱤᱨᱤ ᱨᱮ ᱱᱤᱛᱚᱜ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱥᱩᱪᱤᱛᱨᱟ ᱦᱟᱸᱥᱫᱟ᱾ ᱤᱧᱟᱜ ᱯᱩᱭᱞᱩ ᱚᱱᱚᱬᱦᱮ, ᱟᱨᱟᱜ ᱜᱩᱞᱟᱹᱵ᱾ ᱢᱤᱫ ᱛᱷᱚᱯᱮ ᱜᱩᱞᱟᱹᱪᱤ ᱵᱟᱦᱟ ᱟᱨᱟᱜ ᱜᱮ ᱢᱟᱭᱟᱢ ᱠᱩᱸᱰᱤ ᱞᱮᱠᱟ ᱧᱚᱜᱚᱨ ᱧᱚᱜᱚᱨ ᱧᱮᱞᱚᱜ ᱠᱟᱱᱟ᱾ ᱪᱟᱞ ᱠᱟᱛᱮᱢ ᱢᱮᱛᱟᱫᱤᱧᱟ, ᱠᱩᱥᱤᱭᱟᱢᱟᱹᱧ, ᱟᱞᱚᱢ ᱨᱩᱣᱟᱹᱲ ᱠᱟᱹᱧᱟ ᱫᱩᱞᱟᱹᱲᱤ, ᱟᱢᱟᱜ ᱫᱩᱞᱟᱹᱲ ᱛᱮ ᱩᱢᱩᱞ ᱠᱟᱹᱧ ᱢᱮ᱾ ᱥᱟᱺᱜᱤᱧ ᱥᱮᱨᱢᱟ ᱥᱚᱨᱚᱜᱽ ᱯᱩᱨᱤ ᱨᱮ ᱢᱩᱞᱩᱡ ᱢᱩᱞᱩᱡ ᱞᱟᱸᱫᱟ ᱛᱮ ᱡᱤᱞ ᱡᱷᱚᱞ ᱜᱮ ᱡᱷᱟᱞᱠᱟᱣ ᱨᱟᱠᱟᱵ ᱮᱱᱟ ᱠᱚ ᱤᱯᱤᱞ ᱮᱸᱜᱮᱞ᱾ ᱦᱨᱤᱫᱚᱭ ᱛᱟᱞᱟᱨᱮ ᱨᱩᱱᱩ ᱡᱷᱩᱱᱩ ᱥᱟᱰᱮ ᱛᱮ ᱞᱟᱥᱟᱲᱦᱮᱫ ᱜᱮ ᱢᱚᱱᱮ ᱡᱤᱣᱤ ᱨᱮ ᱨᱩᱢᱩᱧ ᱜᱮ ᱟᱹᱭᱠᱟᱹᱣ ᱮᱱᱟ᱾ ᱦᱤᱥᱤᱫ ᱦᱚᱭᱟᱜ ᱡᱟᱫᱽᱜᱚ ᱡᱚᱴᱮᱫ ᱛᱮ ᱚᱱᱛᱚᱨ ᱜᱟᱹᱦᱤᱨ ᱨᱮᱱᱟᱜ ᱫᱩᱞᱟᱹᱲ ᱫᱚᱨᱭᱟ ᱨᱮ ᱟᱹᱠᱩᱞ ᱵᱟᱹᱠᱩᱞ ᱰᱷᱮᱣ ᱛᱮ ᱞᱚᱦᱚᱫ ᱮᱱᱟ ᱢᱚᱱᱮ ᱡᱤᱣᱤ᱾ ᱪᱮᱨᱚ ᱵᱮᱨᱚ ᱪᱮᱬᱮ ᱨᱟᱹᱥᱠᱟᱹ ᱛᱮᱠᱚ ᱜᱚᱞ ᱥᱮᱨᱮᱧ᱾ ᱡᱤᱣᱤ ᱡᱩᱰᱟᱹᱥᱤ ᱨᱟᱹᱥᱠᱟᱹ ᱨᱟᱥᱟ ᱛᱮ ᱪᱮᱦᱮᱞ ᱪᱮᱯᱮᱞ᱾ ᱛᱷᱚᱯᱮ ᱵᱟᱦᱟ ᱨᱮᱱᱟᱜ ᱢᱩᱦᱩᱱᱤ ᱢᱟᱭᱟ ᱛᱤᱧ ᱵᱩᱞ ᱮᱱᱟ᱾ ᱮᱛᱟᱝ ᱞᱩᱴᱤ ᱨᱮ ᱢᱩᱞᱩᱡ ᱞᱟᱸᱫᱟ ᱢᱟᱞᱠᱟᱣ ᱮᱱᱟ᱾ ᱟᱭᱱᱚᱢ ᱠᱟᱡᱚᱞ ᱢᱮᱫ ᱨᱮ ᱫᱩᱞᱟᱹᱲ ᱨᱟᱥᱟ ᱥᱟᱨᱥᱟᱣ ᱮᱱᱟ᱾ ᱯᱮᱨᱮᱡ ᱴᱷᱤᱞᱤ ᱫᱟᱜ ᱪᱤᱞᱠᱟᱹᱣ ᱨᱟᱠᱟᱵ ᱮᱱᱟ᱾ ᱨᱤᱲᱤᱢ ᱨᱤᱲᱤᱢ ᱵᱩᱨᱩ ᱡᱷᱟᱨᱱᱟ ᱨᱮᱭᱟᱜ ᱨᱮᱭᱟᱲ ᱫᱟᱜ ᱨᱮ ᱛᱮᱛᱟᱝ ᱛᱤᱨᱯᱤᱫ ᱮᱱᱟ᱾ ᱟᱪᱠᱟ ᱜᱮ ᱦᱚᱭ ᱨᱤᱢᱤᱞ ᱨᱮᱱᱟᱜ ᱨᱚᱥᱚ ᱯᱚᱸᱰᱚ ᱡᱷᱤᱴᱟᱹᱥ ᱫᱟᱜ ᱛᱮ, ᱥᱤᱛᱩᱝ ᱛᱟᱨᱟᱥ ᱨᱮᱱᱟᱜ ᱞᱚᱞᱚ ᱮᱞᱟᱝ ᱛᱮ ᱜᱚᱥᱚ ᱢᱚᱥᱚᱫ ᱮᱱᱟ ᱟᱨᱟᱜ ᱜᱩᱞᱟᱹᱪᱤ ᱵᱟᱦᱟ᱾ ᱵᱟᱦᱟ ᱰᱟᱹᱱᱴᱤᱡ ᱠᱷᱚᱱᱟᱜ ᱢᱤᱫ ᱢᱤᱫᱴᱟᱹᱝ ᱠᱟᱛᱮ ᱡᱷᱟᱰᱨᱟᱣ ᱧᱩᱨᱦᱩᱭᱮᱱ ᱥᱟᱠᱟᱢ ᱞᱮᱠᱟᱜᱮ ᱛᱟᱞᱟ ᱴᱟᱺᱰᱤ ᱨᱮ ᱱᱤᱛ ᱤᱧ ᱫᱚ ᱢᱤᱫᱴᱟᱹᱝ ᱨᱚᱦᱚᱲ ᱰᱟᱹᱨ᱾ ᱤᱧᱟᱜ ᱫᱚᱥᱟᱨ ᱚᱱᱚᱬᱦᱮ, ᱛᱟᱺᱜᱤ᱾ ᱵᱚᱦᱚᱜ ᱪᱚᱴ ᱨᱮ ᱥᱮᱸᱜᱮᱞ ᱟᱝᱜᱽᱨᱟ, ᱫᱷᱟᱹᱜᱟᱹᱣ ᱫᱷᱟᱹᱜᱟᱹᱣ ᱞᱚᱞᱚ ᱮᱞᱟᱝ ᱛᱮ ᱤᱧ ᱫᱚ ᱱᱤᱛᱚᱜ ᱡᱟᱞᱢᱟ ᱴᱟᱠᱟᱨ᱾ ᱫᱟᱜ ᱫᱟᱨᱟᱢ ᱪᱮᱬᱮ ᱞᱮᱠᱟ ᱥᱮᱨᱢᱟᱧ ᱠᱚᱭᱚᱜ ᱟᱠᱟᱫᱟ᱾ ᱡᱤᱣᱤ ᱨᱮ ᱫᱩᱞᱟᱹᱲ ᱛᱮᱛᱟᱝ ᱟᱞᱟᱝ ᱠᱟᱱᱴᱟ ᱪᱟᱹᱴᱤᱡᱚᱜ ᱠᱟᱱᱟ᱾ ᱛᱳᱯᱳ ᱟᱬᱜᱚᱱ ᱠᱟᱹᱱᱟᱹᱧ ᱩᱫᱽᱜᱟᱹᱨ ᱫᱟᱜ ᱛᱮ᱾ ᱨᱟᱦᱟᱣ ᱡᱟᱸᱜᱟ ᱛᱟᱞᱠᱷᱟ ᱨᱮ ᱟᱹᱲᱤᱥ ᱵᱮᱡᱟᱨ, ᱮᱱᱦᱚᱸ ᱡᱤᱣᱤ ᱨᱮᱱᱟᱜ ᱛᱮᱛᱟᱝ ᱴᱩᱦᱩᱭ ᱴᱩᱦᱩᱭ ᱦᱟᱥᱚ ᱡᱟᱞᱟ᱾ ᱪᱩᱸᱜᱩᱨ ᱢᱩᱸᱜᱩᱨᱤᱧ ᱛᱚᱞᱟᱥ ᱟᱢᱟᱝ ᱥᱟᱢᱟᱝ ᱯᱟᱹᱣᱲᱤ᱾ ᱢᱤᱢᱤᱫᱴᱟᱝ ᱡᱩᱜᱽ ᱵᱚᱦᱮᱞ ᱮᱱᱟ, ᱛᱤ ᱡᱟᱸᱜᱟ ᱦᱚᱸ ᱢᱚᱠᱚᱧ ᱮᱱᱟ, ᱯᱟᱢᱪᱟᱨ ᱴᱟᱭᱟᱨ ᱞᱮᱠᱟ ᱮᱦᱮᱨ ᱮᱱᱟ᱾ ᱱᱟᱹᱭ ᱵᱟᱹᱞᱤ ᱨᱮᱱᱟᱜ ᱜᱤᱛᱤᱞ ᱚᱲᱟᱜ ᱫᱷᱟᱥᱟᱣ ᱠᱟᱛᱮ ᱢᱚᱦᱚᱨ ᱢᱮᱴᱟᱣ ᱮᱱᱟ᱾ ᱦᱤᱥᱤᱫ ᱦᱚᱭ ᱢᱚᱪᱟ ᱵᱮᱫ ᱠᱟᱛᱮ ᱞᱟᱸᱫᱟᱭ᱾ ᱴᱮᱨᱟ ᱱᱚᱡᱚᱨ ᱟᱹᱫᱤᱧ ᱦᱮᱸᱥᱟᱜ ᱵᱟᱲᱮ᱾ ᱵᱤᱪᱷᱚᱠ ᱡᱟᱞᱟ ᱨᱮᱱᱟᱜ ᱦᱟᱹᱥᱩ ᱛᱮ ᱠᱮᱪᱟᱜ ᱟᱹᱨᱥᱤ ᱞᱮᱠᱟ ᱪᱷᱤᱢ ᱪᱷᱟᱹᱛᱩᱨ ᱮᱱᱟ᱾ ᱜᱚᱥᱚ ᱢᱚᱥᱚᱫ ᱢᱮᱫ ᱠᱚᱬ ᱨᱮ ᱡᱷᱟᱨᱱᱟ ᱥᱮᱛᱮᱧᱚᱜ ᱵᱤᱫᱞᱟᱹᱭᱮᱱᱟ ᱫᱩᱞᱟᱹᱲ ᱛᱮᱛᱟᱝ᱾ ᱦᱮᱥᱮᱡ ᱥᱮᱠᱮᱡ ᱢᱚᱱᱮ ᱨᱩᱥᱱᱤ ᱪᱩᱲᱤ ᱞᱮᱠᱟ ᱠᱮᱪᱟᱜ ᱮᱱᱟ ᱠᱷᱩᱫᱽᱨᱤ ᱠᱷᱩᱫᱽᱨᱤ᱾ ᱵᱟᱢ ᱠᱷᱟᱴᱚ ᱞᱮᱫᱟ ᱡᱮᱞᱮᱧ ᱰᱟᱦᱟᱨ, ᱵᱟᱝ ᱯᱷᱩᱴᱟᱹᱣ ᱞᱮᱱᱟ ᱯᱟᱸᱡᱟ ᱯᱚᱨᱟᱭᱱᱤ᱾ ᱵᱮᱨ ᱫᱚᱭ ᱦᱟᱹᱥᱩᱨ ᱮᱱᱟ ᱧᱩᱛᱟᱹᱛ ᱨᱮᱱᱟᱜ ᱜᱟᱹᱫᱽᱨᱩᱢ ᱦᱮᱸᱫᱮ ᱜᱮᱸᱫᱟᱜ ᱛᱮ᱾ ᱴᱚᱯᱟᱨ ᱮᱥᱮᱫ ᱮᱱᱟᱹᱧ᱾ ᱨᱟᱴ ᱯᱟᱴ ᱛᱚᱞ ᱵᱟᱨᱟᱦᱤ ᱵᱷᱩᱭᱞᱚ ᱤᱫᱤᱭᱮᱱᱟ᱾ ᱯᱟᱡᱷᱟᱲ ᱠᱩᱲᱤᱫ ᱞᱮᱠᱟ ᱢᱤᱫ ᱰᱚᱸᱰᱮᱠ ᱨᱮ ᱢᱟᱞᱠᱟᱣ ᱟᱬᱜᱚᱭᱮᱱᱟ ᱧᱩᱛᱟᱹᱛ᱾ ᱤᱧᱟᱜ ᱛᱮᱥᱟᱨ ᱚᱱᱚᱬᱦᱮ, ᱵᱟᱲᱮ ᱫᱟᱨᱮ᱾ ᱜᱮᱥᱟᱭ ᱥᱮᱨᱢᱟ ᱛᱟᱭᱚᱢ ᱱᱤᱛ ᱦᱚᱸᱢ ᱛᱤᱸᱜᱩ ᱟᱠᱟᱱᱟ ᱦᱮᱢᱟᱞ ᱩᱢᱩᱞ ᱜᱩᱢᱦᱮᱲ ᱪᱟᱛᱚᱢ ᱥᱮᱯᱮᱧ ᱠᱟᱛᱮ᱾ ᱡᱤᱣᱤ ᱨᱮᱱᱟᱜ ᱦᱟᱨᱠᱮᱛ ᱟᱢᱮᱢ ᱥᱟᱦᱟᱭᱟ, ᱤᱧᱟᱜ ᱡᱤᱣᱤ ᱵᱟᱹᱛᱤ ᱟᱢᱜᱮ᱾ ᱠᱚᱲᱟᱢ ᱯᱮᱨᱮᱡ ᱯᱷᱟᱹᱨᱭᱟᱹ ᱦᱚᱭ ᱟᱢᱜᱮᱢ ᱪᱟᱞᱟᱹᱧ ᱠᱟᱱᱟ᱾ ᱨᱮᱭᱟᱲ ᱨᱟᱵᱟᱝ ᱫᱟᱜ ᱡᱟᱹᱯᱩᱫ ᱡᱤᱣᱤ ᱠᱷᱟᱹᱱᱫᱽᱨᱤ ᱨᱮᱱᱟᱜ ᱟᱥᱨᱟ ᱟᱢᱮᱢ ᱡᱚᱜᱟᱣ ᱡᱚᱛᱚᱱ ᱮᱫᱟ᱾ ᱟᱢᱟᱜ ᱡᱤᱣᱤ ᱜᱟᱹᱦᱤᱨ ᱨᱮᱱᱟᱜ ᱱᱤᱪᱷᱚᱨᱟ ᱫᱩᱞᱟᱹᱲ ᱟᱛᱮ ᱟᱢᱟᱜ ᱟᱥᱨᱟ ᱨᱮ ᱟᱹᱰᱤ ᱱᱤᱡᱟᱞᱟ ᱜᱤᱧ ᱟᱹᱭᱠᱟᱹᱣᱟ᱾ ᱡᱤᱣᱤ ᱡᱟᱹᱛᱤ ᱨᱮ ᱟᱹᱰᱤ ᱛᱤᱨᱯᱤᱛ ᱟᱨ ᱟᱹᱰᱤ ᱠᱩᱥᱤᱛᱮ ᱪᱚᱦᱚᱞ ᱵᱚᱦᱚᱞ᱾ ᱢᱚᱱᱮ ᱡᱤᱣᱤ ᱫᱚᱞᱮᱜ ᱞᱮᱠᱟᱧ ᱟᱹᱭᱠᱟᱹᱣᱟ᱾ ᱟᱢᱟᱜ ᱪᱟᱪᱳ ᱛᱤᱭᱳᱜ ᱟᱨ ᱟᱹᱭᱩᱨ ᱥᱩᱛᱩᱜ ᱛᱮ ᱡᱤᱣᱤ ᱡᱩᱰᱟᱹᱥᱤ ᱯᱮᱨᱮᱡ ᱵᱟᱱ ᱜᱟᱰᱟ ᱞᱮᱠᱟ ᱠᱩᱥᱤ ᱨᱟᱹᱥᱠᱟᱹ ᱪᱷᱟᱹᱯᱞᱟᱹᱣ ᱨᱟᱠᱟᱵᱼᱟ᱾ ᱧᱩᱛ ᱧᱤᱫᱟᱹ ᱠᱷᱟᱨᱟᱝ ᱰᱚᱰᱟ ᱛᱟᱣᱟᱜ ᱛᱟᱲᱠᱚ ᱛᱟᱹᱯᱤᱧ ᱛᱟᱯᱟᱠᱤᱡ ᱠᱷᱚᱱᱟᱜ ᱟᱢᱮᱢ ᱜᱩᱸᱜᱩᱫ ᱠᱟᱹᱧᱟ ᱟᱢᱟᱜ ᱞᱩᱜᱩᱫ ᱠᱚᱲᱟᱢ ᱠᱚᱞᱮ ᱨᱮ᱾ ᱥᱟᱱᱟᱢᱟᱜ ᱦᱟᱨᱠᱮᱛ ᱱᱟᱥᱮ ᱛᱮᱜᱮ ᱪᱷᱟᱱᱚ᱾ ᱫᱤᱞ ᱫᱟᱲᱮ ᱛᱤᱧ ᱠᱮᱴᱮᱡ ᱥᱮᱴᱮᱡᱚᱜᱼᱟ᱾ ᱛᱟᱲᱟᱢ ᱯᱟᱹᱣᱲᱤ ᱛᱚᱦᱚᱫ ᱦᱟᱲᱟ ᱡᱷᱚᱛᱚ ᱟᱢᱮᱢ ᱥᱚᱜᱚᱲ ᱤᱫᱤᱭᱟ᱾ ᱞᱮᱧ ᱵᱚᱧ ᱡᱮᱞᱮᱧ ᱪᱤᱠᱟᱹᱲ ᱪᱚᱨᱚᱠ ᱰᱟᱦᱟᱨ ᱛᱮ᱾ ᱥᱩᱠ ᱥᱩᱞᱩᱠ ᱥᱩᱯᱩᱞᱩᱠ ᱫᱩᱞᱟᱹᱲ ᱥᱟᱹᱜᱟᱹᱭ ᱟᱢᱟᱜ ᱥᱤᱨᱡᱚᱱ ᱛᱟᱹᱨᱤ ᱨᱮ ᱫᱷᱟᱹᱨᱛᱤ ᱦᱮᱥᱮᱡ ᱥᱮᱠᱮᱡ ᱟᱹᱰᱤ ᱨᱟᱹᱥᱠᱟᱹ ᱜᱮ᱾ ᱤᱧᱟᱜ ᱢᱩᱪᱟᱹᱫ ᱚᱱᱚᱬᱦᱮ ᱟᱦᱟᱞᱟ᱾ ᱩᱭᱦᱟᱹᱨ ᱫᱚᱨᱭᱟ ᱨᱮ ᱩᱱᱩᱢ ᱠᱟᱛᱮ ᱦᱟᱹᱛᱲᱟᱹᱣ ᱟᱹᱪᱩᱨᱟᱹᱧ ᱟᱢᱟᱜ ᱢᱩᱴᱷᱟᱹᱱ᱾ ᱟᱢᱟᱜ ᱨᱩᱯ ᱢᱩᱴᱷᱟᱹᱱ ᱜᱮ ᱦᱮᱞᱠᱟᱣ ᱦᱤᱡᱩᱜᱼᱟ ᱚᱱᱛᱚᱨ ᱥᱟᱹᱢᱩᱫ ᱨᱮ᱾ ᱦᱚᱭ ᱠᱷᱚᱞ ᱨᱮ ᱛᱟᱨᱠᱚ ᱛᱟᱹᱯᱤᱧᱚᱜ ᱟᱢᱟᱜ ᱢᱤᱨᱩ ᱟᱲᱟᱝ ᱨᱮᱱᱟᱜ ᱪᱮᱨᱮᱡ ᱨᱟᱦᱟ᱾ ᱦᱩᱨᱤ ᱵᱤᱠᱚᱞᱚᱜᱼᱟ ᱢᱚᱱᱮ ᱡᱤᱣᱤ᱾ ᱡᱟᱹᱯᱤᱫ ᱮᱵᱷᱮᱱ ᱠᱩᱠᱢᱩ ᱵᱷᱟᱸᱜᱚᱲ ᱟᱢ ᱞᱟᱹᱜᱤᱫ ᱢᱚᱱᱮ ᱠᱟᱹᱦᱤᱥᱚᱜᱼᱟ᱾ ᱟᱢᱟᱜ ᱦᱚᱲᱢᱚ ᱨᱮᱱᱟᱜ ᱟᱭᱳ ᱥᱚᱸᱫᱷᱟᱲ ᱥᱚ ᱟᱛᱟᱝ ᱟᱧᱪᱟᱨ ᱨᱮ ᱵᱟᱞᱮ ᱛᱚᱣᱟ ᱨᱮᱱᱟᱜ ᱩᱞᱟᱹ ᱱᱤᱛ ᱦᱚᱸ ᱢᱚᱠᱟ ᱟᱹᱪᱩᱨᱚᱜ᱾ ᱟᱢᱟᱜ ᱠᱚᱲᱟᱢ ᱠᱚᱞᱮ ᱨᱮ ᱜᱩᱸᱜᱩᱫ ᱠᱟᱛᱮ ᱞᱮᱠᱷᱟ ᱥᱟᱱᱟᱧᱟ ᱧᱤᱫᱟᱹ ᱤᱯᱤᱞ᱾ ᱛᱟᱨᱟ ᱠᱮᱪᱟᱜ ᱪᱟᱸᱫᱚ ᱢᱟᱢᱚᱣᱟᱜ ᱦᱮᱲᱮᱢ ᱥᱤᱵᱤᱞ ᱛᱚᱣᱟ ᱫᱟᱠᱟ ᱨᱮᱱᱟᱜ ᱞᱟᱞᱚᱪ ᱛᱮ ᱱᱤᱛ ᱨᱮᱦᱚᱸ ᱩᱞᱤ ᱫᱟᱜ ᱜᱮ ᱥᱟᱲᱮᱨᱚᱜ᱾ ᱥᱤᱯᱤ ᱜᱮᱡᱮᱨ ᱰᱩᱸᱵᱩᱜ ᱫᱟᱠᱟ ᱛᱚᱣᱟ ᱫᱟᱦᱮ ᱞᱮᱠᱟ ᱥᱮᱵᱮᱞᱚᱜ ᱟᱢᱟᱜ ᱛᱤ ᱨᱮᱱᱟᱜ ᱡᱚᱯᱚᱴᱮᱫ ᱛᱮ᱾ ᱫᱩᱠ ᱦᱟᱨᱠᱮᱛ ᱨᱮᱱᱟᱜ ᱦᱤᱰᱤᱨ ᱢᱮᱫ ᱫᱟᱜ ᱡᱚᱫ ᱜᱤᱰᱤ ᱨᱮᱱ ᱦᱚᱲ ᱠᱚ ᱱᱤᱠᱚᱢ ᱜᱮᱭᱟ᱾ ᱚᱠᱚᱭ ᱴᱷᱮᱱᱤᱧ ᱦᱟᱹᱴᱤᱧᱟ ᱡᱤᱣᱤ ᱡᱟᱞᱟ? ᱱᱤᱛ ᱟᱢ ᱢᱟ ᱥᱟᱺᱜᱤᱧ ᱥᱮᱨᱢᱟ ᱨᱮᱱ ᱤᱯᱤᱞ ᱮᱸᱜᱮᱞ᱾ ᱠᱷᱟᱴᱚ ᱜᱮᱛᱤᱧᱟ ᱛᱤᱭᱟᱹᱨ ᱛᱤ, ᱵᱟᱭ ᱥᱮᱴᱮᱨᱚᱜ ᱛᱤᱧᱟ ᱟᱢ ᱴᱷᱮᱱ᱾ ᱦᱚᱦᱚ ᱟᱲᱟᱝ ᱨᱮᱱᱟᱜ ᱥᱟᱰᱮ ᱵᱟᱭ ᱥᱮᱴᱮᱨ ᱠᱚᱜᱼᱟ ᱟᱢᱟᱜ ᱞᱩᱛᱩᱨ ᱨᱮ᱾ ᱡᱟᱦᱟᱸ ᱛᱤᱱᱟᱹᱜ ᱤᱧ ᱨᱤᱠᱟᱹᱭ ᱨᱮᱦᱚᱸ, ᱱᱤᱛ ᱟᱢ ᱢᱟ ᱟᱹᱨᱥᱤ ᱨᱮ ᱧᱮᱞ ᱢᱩᱴᱷᱟᱹᱱ ᱞᱮᱠᱟ ᱥᱟᱵ ᱠᱟᱛᱮ ᱚᱦᱚᱧ ᱫᱚᱦᱚ ᱠᱮᱢᱟ᱾ ᱢᱮᱱᱠᱷᱟᱱ ᱛᱚᱞᱟᱥ ᱪᱤᱠᱟᱹᱧ ᱵᱟᱹᱜᱤᱭᱟ? ᱠᱩᱠᱢᱩ ᱨᱮᱢ ᱦᱤᱡᱩᱜᱼᱟ, ᱮᱵᱷᱮᱱ ᱨᱮᱢ ᱪᱟᱱᱚᱜᱼᱟ, ᱛᱟᱦᱮᱱ ᱛᱟᱢᱟ ᱠᱷᱟᱹᱞᱤ ᱟᱦᱞᱟ ᱜᱮ᱾ ᱥᱟᱶᱦᱮᱫ ᱟᱠᱷᱲᱟ ᱠᱤᱸᱫᱽᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱥᱩᱪᱤᱛᱨᱟ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱮᱨᱮᱧ ᱨᱩᱥᱤᱠᱟ ᱜᱩᱨᱩᱢᱩᱱᱤ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾